ᱡᱚᱦᱟᱨ ᱢᱟᱨᱟᱝ ᱵᱩᱨᱩ ᱛᱤᱨᱞᱟᱹ, ᱡᱚᱦᱟᱨ ᱡᱟᱦᱮᱨ ᱟᱭᱳ᱾ ᱚᱱᱟ ᱥᱟᱶᱛᱮ ᱡᱚᱦᱟᱨ ᱵᱤᱫᱩ ᱪᱟᱸᱫᱟᱱ᱾ ᱟᱨ ᱡᱟᱦᱟᱸ ᱜᱮ ᱟᱵᱚ ᱥᱟᱶᱛᱟ ᱨᱮᱱ ᱵᱚᱸᱜᱟ ᱵᱩᱨᱩ ᱠᱚ ᱢᱮᱱᱟᱜ ᱠᱚᱣᱟ, ᱥᱟᱱᱟᱢ ᱠᱚᱣᱟᱜ ᱡᱟᱸᱜᱟ ᱡᱟᱯᱟᱜ ᱨᱮ ᱤᱧᱟᱹᱜ ᱜᱚᱰ ᱡᱚᱦᱟᱨ᱾ ᱤᱱᱟᱹ ᱛᱟᱭᱚᱢ ᱟᱵᱚᱨᱤᱱ ᱦᱟᱯᱲᱟᱢ ᱠᱚ, ᱢᱮᱱᱮᱫ ᱢᱚᱦᱟᱯᱩᱨᱩᱥ ᱠᱚ, ᱵᱟᱵᱟ ᱛᱤᱞᱠᱟᱹ ᱢᱟᱹᱡᱷᱤ ᱠᱷᱚᱱ ᱮᱦᱚᱵ ᱠᱟᱛᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱟᱨ ᱡᱟᱦᱟᱸᱭ ᱠᱚ ᱵᱟᱝ ᱧᱩᱢ ᱛᱤᱭᱳᱜ, ᱥᱟᱱᱟᱢ ᱠᱚᱜᱮ ᱡᱟᱦᱟᱸᱭ ᱟᱵᱚ ᱞᱟᱹᱜᱤᱫ ᱢᱟᱭᱟᱢ ᱠᱚ ᱮᱢ ᱟᱠᱟᱫᱼᱟ, ᱥᱟᱱᱟᱢᱟᱜ ᱡᱟᱸᱜᱟ ᱡᱟᱯᱟᱜ ᱨᱮ ᱤᱧᱟᱹᱜ ᱚᱱᱛᱚᱨ ᱠᱷᱚᱱᱟᱜ ᱥᱚᱱᱚᱛ ᱢᱟᱱᱚᱛ ᱜᱚᱰ ᱡᱚᱦᱟᱨ᱾ ᱤᱱᱟᱹ ᱛᱟᱭᱚᱢ ᱥᱩᱨ ᱥᱩᱯᱩᱨ ᱴᱚᱞᱟ ᱯᱟᱲᱟ ᱨᱤᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱯᱟᱨᱜᱟᱱᱟ ᱵᱟᱵᱟ, ᱩᱱᱠᱩ ᱠᱚᱣᱟᱜ ᱡᱟᱸᱜᱟ ᱡᱟᱯᱟᱜ ᱨᱮᱦᱚᱸ ᱤᱧᱟᱹᱜ ᱥᱚᱱᱚᱛ ᱢᱟᱱᱚᱛ ᱜᱚᱰ ᱡᱚᱦᱟᱨᱤᱧ ᱪᱟᱞᱮᱜᱼᱟ᱾ ᱤᱱᱟᱹ ᱛᱟᱭᱚᱢ ᱱᱚᱣᱟ ᱢᱮᱞᱟᱝᱠᱤ ᱪᱮᱛᱟᱱ ᱨᱮ ᱱᱮᱣᱛᱟ ᱟᱠᱟᱱ ᱢᱟᱱᱚᱛᱟᱱ ᱯᱮᱲᱟ, ᱢᱟᱨᱟᱝ ᱯᱮᱲᱟ, ᱥᱟᱱᱟᱢ ᱠᱚᱜᱮ ᱦᱩᱰᱤᱧ ᱢᱟᱨᱟᱝ ᱞᱮᱠᱟᱛᱮ ᱤᱧᱟᱹᱜ ᱜᱚᱰ ᱡᱚᱦᱟᱨ᱾ ᱟᱨ ᱱᱚᱣᱟ ᱢᱮᱞᱟᱝᱠᱤ ᱥᱟᱢᱟᱝ ᱨᱮ ᱦᱮᱱᱟᱝ ᱠᱷᱚᱱᱟᱜ ᱫᱩᱲᱩᱵ ᱨᱮ ᱢᱮᱱᱟᱜ ᱠᱚ ᱟᱭᱳ ᱦᱚᱲ ᱠᱚ, ᱵᱟᱵᱟ ᱦᱚᱲ ᱠᱚ, ᱵᱤᱴᱤ ᱛᱟᱠᱚ, ᱵᱟᱹᱵᱩ ᱛᱟᱠᱚ, ᱵᱚᱭᱦᱟ, ᱵᱷᱟᱹᱭ, ᱵᱩᱦᱤᱱ, ᱥᱟᱱᱟᱢ ᱠᱚᱜᱮ ᱟᱵᱚᱣᱟᱜ ᱥᱟᱶᱛᱟ ᱞᱮᱠᱟᱛᱮ ᱦᱩᱰᱤᱧ ᱢᱟᱨᱟᱝ ᱞᱮᱠᱟᱛᱮ ᱜᱚᱰ ᱡᱚᱦᱟᱨᱤᱧ ᱪᱟᱞ ᱟᱵᱚᱱ ᱠᱟᱱᱟ᱾ ᱛᱚ ᱯᱩᱭᱞᱩ ᱨᱮ ᱱᱚᱣᱟ ᱞᱟᱹᱭ ᱛᱤᱧ ᱵᱚᱲᱦᱮᱜ ᱠᱟᱱᱟ, ᱛᱮᱦᱮᱧ ᱡᱟᱦᱟᱸ ᱥᱟᱱᱛᱟᱲᱤ ᱵᱤᱨ ᱥᱟᱹᱨᱤ ᱥᱟᱶᱛᱟ ᱥᱩᱥᱟᱹᱨᱤᱭᱟᱹ ᱛᱮᱨᱚᱝ ᱡᱩᱢᱤᱫ ᱜᱟᱶᱛᱟ ᱥᱮᱱᱮᱞᱮᱫ ᱠᱚ ᱥᱟᱯᱲᱟᱣ ᱟᱠᱟᱫ ᱱᱚᱣᱟ ᱵᱟᱦᱟᱜᱟᱲ ᱵᱤᱫᱩ ᱪᱟᱸᱫᱟᱱ ᱵᱚᱸᱜᱟ ᱵᱩᱨᱩ ᱛᱷᱟᱱ ᱨᱤᱱ ᱠᱟᱹᱢᱤᱭᱟᱹ ᱠᱚ, ᱱᱟᱭᱠᱮ ᱵᱟᱵᱟ, ᱢᱟᱹᱡᱷᱤ ᱵᱟᱵᱟ, ᱯᱩᱭᱞᱩ ᱨᱮᱜᱮ ᱚᱱᱛᱚᱨ ᱠᱷᱚᱱ ᱥᱟᱨᱦᱟᱣ ᱤᱧ ᱪᱟᱞ ᱟᱠᱚᱣᱟ᱾ ᱥᱟᱨᱦᱟᱣ ᱞᱟᱹᱭ ᱥᱩᱢᱩᱝ ᱛᱮᱢᱟ ᱥᱟᱨᱦᱟᱣ ᱫᱚ ᱵᱟᱝ ᱪᱟᱵᱟᱜᱼᱟ, ᱞᱟᱹᱭ ᱛᱮᱫᱚ ᱵᱟᱹᱧ ᱪᱟᱵᱟ ᱫᱟᱲᱮᱭᱟᱜᱼᱟ᱾ ᱪᱮᱫᱟᱜ ᱥᱮ ᱛᱮᱦᱮᱧ ᱡᱟᱦᱟᱸ ᱠᱟᱹᱢᱤ ᱦᱚᱨᱟ ᱠᱚ ᱤᱧᱤᱧ ᱧᱮᱞ ᱟᱠᱟᱫᱼᱟ, ᱱᱚᱣᱟ ᱢᱟᱲᱟᱝ ᱨᱮᱦᱚᱸ ᱡᱟᱹᱱᱤᱡ ᱢᱤᱫ ᱫᱷᱟᱣ ᱤᱧ ᱱᱚᱰᱮᱱᱟᱜ ᱢᱮᱞᱟᱝᱠᱤ ᱨᱮ ᱮᱱᱮᱡ ᱥᱮᱨᱮᱧ ᱨᱮᱱᱟᱜ ᱫᱟᱣ ᱤᱧ ᱧᱟᱢ ᱟᱠᱟᱫᱼᱟ᱾ ᱟᱨ ᱚᱸᱰᱮ ᱦᱮᱡ ᱠᱟᱛᱮ ᱦᱚᱸ ᱟᱭᱢᱟ ᱡᱤᱱᱤᱥ ᱤᱧ ᱛᱩᱢᱟᱹᱞ ᱟᱠᱟᱫᱼᱟ, ᱟᱭᱢᱟ ᱡᱤᱱᱤᱥ ᱤᱧ ᱩᱯᱨᱩᱢ ᱩᱯᱚᱞᱚᱵᱽᱫᱷᱤ ᱠᱟᱜᱼᱟ, ᱟᱭᱢᱟ ᱡᱤᱱᱤᱥᱤᱧ ᱪᱮᱫ ᱟᱠᱟᱜᱼᱟ, ᱥᱮ ᱟᱭᱢᱟ ᱡᱤᱱᱤᱥᱤᱧ ᱵᱟᱰᱟᱭ ᱟᱠᱟᱜᱼᱟ᱾ ᱟᱨ ᱚᱱᱟ ᱵᱟᱰᱟᱭ ᱠᱟᱛᱮ ᱱᱚᱣᱟ ᱡᱟᱭᱜᱟ ᱨᱮᱜᱤᱧ ᱜᱚᱴᱟ ᱢᱤᱫ ᱟᱠᱟᱜᱼᱟ ᱡᱮ ᱡᱟᱦᱟᱸ ᱠᱟᱹᱢᱤ ᱦᱚᱨᱟ ᱱᱚᱰᱮ ᱠᱷᱚᱱᱟᱜ ᱠᱟᱹᱢᱤᱜ ᱠᱟᱱᱟ, ᱥᱟᱹᱨᱤᱜᱮ ᱱᱚᱣᱟ ᱫᱚ ᱥᱟᱶᱛᱟ ᱞᱟᱹᱜᱤᱫ ᱛᱮ ᱟᱹᱰᱤ ᱜᱮ ᱞᱟᱹᱠᱛᱤᱭᱟᱱᱟ᱾ ᱟᱫᱚ ᱛᱮᱦᱮᱧ ᱱᱟᱜ ᱡᱟᱦᱟᱸ ᱥᱯᱮᱥᱤᱯᱷᱤᱠ ᱡᱟᱦᱟᱸ ᱠᱟᱹᱢᱤ ᱦᱚᱨᱟ, ᱡᱟᱦᱟᱸᱭ ᱠᱚᱜᱮ ᱥᱚᱢᱟᱡᱽ ᱨᱮ, ᱥᱟᱶᱛᱟ ᱨᱮ ᱟᱵᱚᱣᱟᱜ ᱵᱷᱟᱹᱞᱟᱹᱭ ᱞᱟᱹᱜᱤᱫ ᱠᱚ ᱪᱷᱩᱴᱟᱹᱣ ᱟᱠᱟᱱᱟ, ᱟᱠᱚᱣᱟᱜ ᱠᱚᱱᱴᱨᱤᱵᱤᱭᱩᱥᱚᱱ ᱠᱚ ᱮᱢ ᱟᱠᱟᱫᱼᱟ, ᱮᱢᱮᱜᱼᱟ ᱠᱚ, ᱩᱱᱠᱩ ᱠᱚ ᱥᱟᱨᱦᱟᱣ ᱪᱟᱞ ᱛᱟᱞᱟᱛᱮ ᱩᱱᱠᱩ ᱠᱚᱣᱟᱜ ᱠᱚᱲᱟᱢ ᱨᱮᱱᱟᱜ ᱡᱟᱦᱟᱸ ᱥᱟᱦᱚᱥ ᱫᱟᱹᱨᱭᱟᱹᱜ ᱞᱟᱹᱜᱤᱫ ᱛᱮ ᱡᱟᱦᱟᱸ ᱠᱩᱨᱩᱢᱩᱴᱩ ᱟᱠᱟᱫᱼᱟᱭ, ᱥᱮ ᱡᱟᱦᱟᱸ ᱠᱚ ᱠᱩᱨᱩᱢᱩᱴᱩ ᱟᱠᱟᱫ ᱛᱟᱵᱚᱱ, ᱥᱟᱹᱨᱤᱜᱮ ᱱᱚᱣᱟ ᱫᱚ ᱟᱹᱰᱤ ᱜᱮ ᱥᱟᱨᱦᱟᱣ ᱨᱮᱱᱟᱜ ᱠᱟᱛᱷᱟ᱾ ᱟᱫᱚ ᱦᱳᱭ, ᱛᱮᱦᱮᱧ ᱱᱚᱣᱟ ᱥᱟᱨᱦᱟᱣ ᱟᱠᱷᱲᱟ ᱨᱮ ᱤᱧ ᱦᱚᱸ ᱥᱟᱨᱦᱟᱣ ᱧᱟᱢ ᱠᱟᱛᱮ ᱚᱱᱛᱚᱨ ᱨᱮᱢᱟ ᱟᱹᱰᱤ ᱠᱩᱥᱤ ᱨᱟᱹᱥᱠᱟᱹ ᱢᱟᱧ ᱟᱴᱠᱟᱨᱮᱫ ᱜᱮ᱾ ᱟᱫᱚ ᱚᱱᱟ ᱥᱟᱶᱛᱮ ᱠᱟᱹᱴᱤᱡ ᱵᱟᱰᱟᱭ ᱨᱮ ᱛᱮᱱᱟᱜ ᱦᱚᱸᱧ ᱵᱟᱰᱟᱭ ᱦᱚᱪᱚ ᱵᱚᱱᱟ᱾ ᱱᱚᱣᱟ ᱡᱟᱦᱟᱸ ᱥᱮᱨᱮᱧ ᱦᱟᱸᱜ ᱪᱟᱹᱞᱩ ᱠᱟᱛᱮ ᱵᱚᱱ ᱟᱸᱡᱚᱢ ᱠᱮᱫ, ᱟᱫᱚ ᱱᱟᱦᱟᱜ ᱱᱚᱣᱟ ᱥᱮᱨᱮᱧ ᱫᱚ ᱚᱞ ᱟᱠᱟᱫᱼᱟ ᱠᱤᱱ ᱥᱮ ᱠᱟᱛᱷᱟ ᱫᱚᱠᱤᱱ ᱜᱟᱵᱟᱱ ᱟᱠᱟᱫᱼᱟ ᱥᱩᱨᱮᱱᱫᱨᱚᱱᱟᱛᱷ ᱢᱟᱱᱰᱤ ᱜᱚᱢᱠᱮ ᱛᱤᱠᱤᱱ, ᱡᱟᱦᱟᱸᱭ ᱫᱚ ᱱᱟᱦᱟᱜ ᱱᱚᱰᱮ ᱠᱷᱚᱱᱟᱜ ᱟᱹᱰᱤ ᱥᱩᱨ ᱜᱮ ᱜᱳᱯᱤᱵᱚᱞᱞᱚᱵᱷᱯᱩᱨ ᱨᱮᱱ ᱢᱟᱱᱚᱛᱟᱱ ᱜᱚᱢᱠᱮ ᱠᱟᱱᱟ ᱠᱤᱱ᱾ ᱟᱫᱚ ᱱᱚᱣᱟ ᱥᱮᱨᱮᱧ ᱫᱚ ᱛᱮᱦᱮᱧᱟᱜ ᱫᱚ ᱵᱟᱝ ᱠᱟᱱᱟ, ᱱᱚᱣᱟ ᱥᱮᱨᱮᱧ ᱫᱚ 40 ᱵᱚᱪᱷᱚᱨ ᱢᱟᱲᱟᱝ ᱨᱮᱱᱟᱜ ᱥᱮᱨᱮᱧ ᱠᱟᱱᱟ᱾ ᱤᱱᱟᱹ ᱚᱠᱛᱚ ᱡᱚᱠᱷᱚᱱ ᱠᱚ ᱡᱟᱛᱨᱟᱭᱮᱫ ᱛᱟᱦᱮᱸᱫ ᱠᱚ, ᱯᱟᱛᱟᱭᱮᱫ ᱛᱟᱦᱮᱸᱫ ᱠᱚ, ᱩᱱ ᱥᱚᱢᱚᱭ ᱱᱚᱣᱟ ᱥᱮᱨᱮᱧ ᱠᱚ ᱥᱴᱮᱡᱽ ᱠᱚᱨᱮ ᱠᱚ ᱯᱟᱨᱯᱷᱚᱨᱢᱮᱫ ᱛᱟᱦᱮᱸᱫ᱾ ᱛᱟᱦᱞᱮ ᱩᱭᱦᱟᱹᱨ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ 40 ᱵᱚᱪᱷᱚᱨ ᱯᱚᱨᱮ ᱦᱚᱸ ᱱᱚᱣᱟ ᱥᱮᱨᱮᱧ ᱮᱠᱫᱚᱢ ᱠᱷᱟᱯᱮ ᱠᱷᱟᱯ ᱢᱤᱞᱟᱹᱣ ᱩᱛᱟᱹᱨᱚᱜ ᱠᱟᱱᱟ᱾ ᱢᱟᱱᱮ 40 ᱵᱚᱪᱷᱚᱨ ᱯᱚᱨᱮ ᱦᱚᱸ ᱛᱟᱦᱞᱮ ᱟᱵᱚᱣᱟᱜ ᱥᱚᱢᱟᱡᱽ ᱫᱚ ᱢᱤᱫ ᱫᱷᱟᱯ ᱜᱟᱱ ᱞᱟᱦᱟ ᱟᱠᱟᱱᱟ ᱥᱮ ᱮᱸᱰᱮ ᱜᱮ ᱢᱮᱱᱟᱜᱼᱟ? ᱩᱱ ᱥᱚᱢᱚᱭᱟᱜ ᱥᱮᱨᱮᱧ ᱱᱤᱛ ᱦᱚᱸ ᱮᱠᱫᱚᱢ ᱥᱚᱢᱟᱡᱽ ᱥᱟᱞᱟᱜ ᱢᱮᱥᱟᱜ ᱠᱟᱱᱟ᱾ ᱱᱚᱣᱟ ᱢᱤᱫᱴᱟᱝ ᱟᱵᱚᱣᱟᱜ ᱦᱟᱦᱟᱲᱟ ᱵᱩᱡᱷᱟᱹᱣ ᱨᱮᱱᱟᱜ ᱠᱟᱛᱷᱟ ᱥᱮ ᱟᱵᱚ ᱪᱤᱱᱛᱟᱹᱜ ᱨᱮᱱᱟᱜ ᱠᱟᱛᱷᱟ᱾ ᱥᱟᱹᱨᱤᱜᱮ ᱟᱵᱚ ᱫᱚᱵᱚᱱ ᱞᱟᱦᱟ ᱤᱫᱤᱜ ᱠᱟᱱᱟ ᱥᱮ ᱤᱱᱠᱟᱹ ᱧᱚᱜ ᱨᱮᱜᱮ ᱢᱮᱱᱟᱜ ᱵᱚᱱᱟ? ᱟᱫᱚ ᱚᱱᱟ ᱥᱮᱨᱮᱧ ᱡᱚᱠᱷᱚᱱ ᱤᱧᱟᱹᱜ ᱞᱩᱛᱩᱨ ᱨᱮ ᱦᱮᱡ ᱮᱱᱟ, ᱚᱱᱟ ᱯᱨᱚᱫᱤᱯ ᱠᱩᱢᱟᱨ ᱢᱩᱨᱢᱩ ᱫᱟᱫᱟ ᱜᱚᱢᱠᱮ ᱛᱤᱠᱤᱱ ᱤᱧ ᱠᱤᱱ ᱟᱸᱡᱚᱢ ᱟᱹᱫᱤᱧ ᱠᱷᱟᱱ, ᱢᱚᱱᱮᱨᱮ ᱱᱚᱜᱼᱚᱭ ᱡᱮᱞᱮᱠᱟ ᱥᱟᱱᱟᱢ ᱠᱚ ᱟᱸᱡᱚᱢ ᱠᱟᱛᱮ ᱵᱚᱱ ᱟᱹᱭᱠᱟᱹᱣᱮᱫᱼᱟ, ᱤᱧ ᱦᱚᱸ ᱚᱱᱠᱟ ᱜᱤᱧ ᱟᱴᱠᱟᱨ ᱠᱮᱜᱼᱟ᱾ ᱟᱫᱚ ᱱᱚᱣᱟ ᱜᱮ ᱤᱧᱟᱹᱜ ᱚᱱᱛᱚᱨ ᱠᱷᱚᱱᱟᱜ ᱠᱚᱢᱯᱳᱡᱤᱥᱚᱱ ᱨᱮ ᱨᱮᱠᱚᱨᱰᱤᱝ ᱞᱟᱹᱜᱤᱫ ᱢᱮᱱ ᱠᱮᱜᱼᱟᱭ ᱢᱚᱱᱮ ᱠᱟᱛᱮ ᱱᱚᱜᱼᱚᱭ ᱚᱱᱟ ᱥᱮᱨᱮᱧ ᱫᱤᱥᱚᱢ ᱦᱚᱲ ᱛᱟᱞᱟᱨᱮ ᱯᱟᱥᱱᱟᱣ ᱛᱟᱭᱚᱢ ᱟᱨ ᱚᱱᱟ ᱨᱮᱱᱟᱜ ᱨᱮᱡᱟᱞᱴ ᱞᱮᱠᱟᱛᱮ ᱛᱮᱦᱮᱧ ᱡᱮ ᱱᱚᱰᱮ ᱥᱮᱴᱮᱨ ᱫᱟᱲᱮ ᱠᱟᱣᱫᱟᱹᱧ, ᱱᱚᱣᱟ ᱟᱹᱰᱤ ᱥᱟᱨᱦᱟᱣ, ᱠᱩᱥᱤ, ᱨᱟᱹᱥᱠᱟᱹᱧ ᱟᱴᱠᱟᱨᱮᱜᱼᱟ᱾ ᱚᱱᱟ ᱦᱚᱸ ᱱᱚᱝᱠᱟᱱ ᱢᱤᱫᱴᱟᱝ ᱢᱟᱦᱟ ᱨᱮ, ᱦᱚᱞᱟ ᱜᱮ ᱵᱤᱫᱩ ᱪᱟᱸᱫᱟᱱ ᱵᱚᱸᱜᱟ ᱵᱩᱨᱩ ᱢᱟᱹᱦᱤᱛ ᱯᱟᱨᱚᱢᱮᱱᱟ, ᱟᱨ ᱚᱱᱟ ᱟᱠᱷᱲᱟ ᱨᱮᱜᱮ ᱥᱮ ᱚᱱᱟ ᱢᱮᱞᱟᱝᱠᱤ ᱨᱮᱜᱮ ᱱᱚᱝᱠᱟᱱᱟᱜ ᱢᱤᱫᱴᱟᱝ ᱥᱤᱨᱯᱟᱹ ᱥᱮ ᱢᱟᱱᱚᱛ ᱧᱟᱢ ᱠᱟᱛᱮ ᱠᱩᱥᱤ ᱦᱚᱸᱧ ᱵᱩᱡᱷᱟᱹᱣ᱾ ᱚᱱᱟᱛᱮ ᱵᱤᱫᱩ ᱪᱟᱸᱫᱟᱱ ᱵᱚᱸᱜᱟ ᱵᱩᱨᱩ ᱤᱫᱤ ᱠᱟᱛᱮ ᱵᱟᱨ ᱯᱮ ᱠᱟᱛᱷᱟ ᱜᱟᱞᱚᱪ ᱤᱧ ᱟᱥᱚᱜᱼᱟ᱾ ᱯᱚᱱᱰᱤᱛ ᱨᱚᱜᱷᱩᱱᱟᱛᱷ ᱢᱩᱨᱢᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚᱭ ᱵᱟᱰᱟᱭ ᱦᱚᱪᱚ ᱟᱠᱟᱫ ᱵᱚᱱᱟ, ᱵᱤᱫᱩ ᱪᱟᱸᱫᱟᱱ ᱵᱚᱸᱜᱟ ᱵᱩᱨᱩ ᱟᱵᱚᱨᱤᱱ ᱵᱤᱫᱽᱫᱟᱹ ᱨᱤᱱ ᱵᱚᱸᱜᱟ ᱵᱩᱨᱩ᱾ 1925 ᱥᱟᱞ ᱠᱷᱚᱱᱟᱜ ᱮᱛᱚᱦᱚᱵ ᱠᱟᱛᱮ ᱛᱮᱦᱮᱧ ᱫᱷᱟᱹᱵᱤᱡ ᱛᱮ 2025 ᱛᱮ 100 ᱥᱮᱨᱢᱟ ᱚᱞᱪᱤᱠᱤ ᱯᱩᱨᱟᱹᱣ ᱮᱱᱟ᱾ ᱦᱳᱭ, 100 ᱥᱮᱨᱢᱟ ᱯᱩᱨᱟᱹᱣ ᱵᱷᱤᱛᱤᱨ ᱨᱮ ᱟᱹᱰᱤ ᱜᱟᱱ ᱡᱤᱱᱤᱥ ᱜᱮᱵᱚᱱ ᱧᱟᱢ ᱟᱠᱟᱫᱼᱟ, ᱟᱹᱰᱤ ᱜᱟᱱ ᱡᱤᱱᱤᱥ ᱜᱮ ᱧᱟᱢ ᱵᱟᱹᱠᱤ ᱢᱮᱱᱟᱜ ᱛᱟᱵᱚᱱᱟ᱾ ᱚᱱᱟ ᱵᱷᱤᱛᱤᱨ ᱨᱮ ᱡᱮᱞᱮᱠᱟ ᱱᱤᱛ ᱛᱮ ᱟᱵᱚᱣᱟᱜ ᱪᱤᱠᱤ ᱰᱤᱡᱤᱴᱟᱞᱟᱭᱡᱮᱥᱚᱱ ᱨᱮ ᱟᱹᱰᱤ ᱢᱟᱲᱟᱝ ᱞᱟᱦᱟ ᱤᱫᱤ ᱠᱟᱱᱟ᱾ ᱪᱮᱫ ᱞᱮᱠᱟ? ᱯᱟᱞᱮ ᱠᱷᱚᱵᱚᱨ ᱠᱚᱵᱚᱱ ᱧᱟᱢ ᱟᱠᱟᱫ ᱜᱮᱭᱟ, ᱜᱩᱜᱩᱞ ᱴᱨᱟᱱᱥᱞᱮᱴ, ᱡᱟᱦᱟᱸ ᱱᱤᱛᱚᱜ ᱣᱟᱨᱞᱰ ᱨᱮ ᱢᱟᱱᱮ ᱟᱹᱰᱤ ᱯᱷᱮᱢᱟᱥ ᱢᱤᱫᱴᱟᱝ ᱠᱳᱢᱯᱟᱱᱤ, ᱚᱱᱟ ᱜᱩᱜᱩᱞ ᱴᱨᱟᱱᱥᱞᱮᱴ ᱨᱮ ᱟᱵᱚᱣᱟᱜ ᱚᱞᱪᱤᱠᱤ ᱥᱮᱞᱮᱫ ᱟᱠᱟᱱᱟ᱾ ᱚᱞᱪᱤᱠᱤ ᱛᱮᱵᱚᱱ ᱚᱞ ᱞᱮᱠᱷᱟᱱ ᱚᱱᱟᱛᱮ ᱵᱟᱝᱞᱟ ᱛᱮᱵᱚᱱ ᱴᱨᱟᱱᱥᱞᱮᱴ ᱫᱟᱲᱮᱭᱟᱜᱼᱟ, ᱦᱤᱱᱫᱤ ᱛᱮ, ᱤᱝᱞᱤᱥ ᱛᱮ, ᱡᱟᱯᱟᱱᱤ ᱛᱮ, ᱡᱟᱜᱮ ᱱᱚᱣᱟ ᱫᱷᱟᱹᱨᱛᱤ ᱯᱩᱨᱤ ᱨᱮ ᱞᱮᱝᱜᱩᱭᱮᱡᱽ ᱢᱮᱱᱟᱜᱼᱟ, ᱚᱱᱟ ᱛᱮᱵᱚᱱ ᱴᱨᱟᱱᱥᱞᱮᱴ ᱫᱟᱲᱮᱭᱟᱜᱼᱟ᱾ ᱱᱚᱣᱟ ᱟᱵᱚᱣᱟᱜ ᱟᱹᱰᱤ ᱢᱟᱨᱟᱝ ᱮᱪᱤᱵᱷᱢᱮᱱᱴ ᱠᱟᱱᱟ 100 ᱵᱚᱪᱷᱚᱨ ᱵᱷᱤᱛᱤᱨ ᱨᱮ᱾ ᱱᱚᱝᱠᱟ ᱜᱮ ᱵᱷᱟᱨᱚᱛ ᱥᱚᱨᱠᱟᱨ ᱦᱚᱸ ᱵᱷᱤᱛᱤᱨ ᱵᱷᱤᱛᱤᱨ ᱛᱮ ᱚᱞᱪᱤᱠᱤ ᱟᱨ ᱥᱟᱱᱛᱟᱲᱤ ᱞᱮᱝᱜᱩᱭᱮᱡᱽ ᱪᱮᱛᱟᱱ ᱨᱮ ᱢᱤᱫᱴᱟᱝ ᱯᱨᱚᱡᱮᱠᱴ ᱪᱟᱞᱟᱜ ᱠᱟᱱᱟ᱾ ᱛᱤᱱᱟᱹᱜ ᱡᱷᱟᱹᱞ ᱞᱟᱦᱟ ᱟᱠᱟᱱᱟ ᱱᱟᱦᱟᱜ ᱤᱧ ᱴᱷᱮᱱ ᱚᱱᱟ ᱨᱮᱱᱟᱜ ᱵᱟᱰᱟᱭ ᱵᱟᱹᱪᱩᱜᱼᱟ, ᱛᱚᱵᱮ ᱤᱧ ᱴᱷᱮᱱ ᱦᱚᱸ ᱚᱱᱟ ᱤᱫᱤ ᱠᱟᱛᱮ ᱠᱷᱚᱵᱚᱨ ᱫᱚ ᱢᱟᱱᱮ ᱜᱚᱲᱚ ᱥᱚᱯᱚᱦᱚᱫ ᱞᱟᱹᱜᱤᱫ ᱛᱮ, ᱢᱟᱱᱮ ᱪᱮᱫ ᱠᱚ ᱢᱮᱛᱟᱜᱼᱟ, ᱥᱮᱢᱯᱮᱞ ᱵᱷᱮᱡᱟ ᱞᱟᱹᱜᱤᱫ ᱛᱮ ᱤᱧ ᱴᱷᱮᱱ ᱦᱚᱸ ᱠᱷᱚᱵᱚᱨ ᱫᱚ ᱦᱮᱡ ᱟᱠᱟᱱᱟ, ᱠᱤᱪᱷᱩ ᱜᱟᱱ ᱥᱮᱢᱯᱮᱞ ᱦᱚᱸᱧ ᱵᱷᱮᱡᱟ ᱞᱮᱜᱼᱟ᱾ ᱡᱟᱦᱟᱸ ᱫᱚ ᱪᱮᱫ ᱠᱚ ᱢᱮᱛᱟᱜ ᱠᱟᱱᱟ, ᱡᱮᱨᱚᱠᱚᱢ ᱜᱩᱜᱩᱞ ᱴᱨᱟᱱᱥᱞᱮᱴ ᱨᱮ ᱡᱩᱫᱤ ᱤᱝᱞᱤᱥ ᱛᱮᱵᱚᱱ ᱚᱞᱟ, ᱚᱱᱟ ᱚᱰᱤᱭᱳ, ᱚᱱᱟ ᱥᱯᱤᱠᱟᱨ ᱡᱟᱭᱜᱟ ᱨᱮᱢ ᱚᱛᱟ ᱞᱮᱠᱷᱟᱱ ᱜᱮ ᱚᱱᱟ ᱤᱝᱞᱤᱥ ᱛᱮ ᱨᱚᱲ ᱦᱚᱸ ᱛᱟᱨᱟᱜᱼᱟ, ᱨᱚᱲ ᱛᱟᱨᱟᱜᱼᱟ᱾ ᱵᱟᱝᱞᱟ ᱛᱮᱢ ᱚᱞ ᱞᱮᱠᱷᱟᱱ ᱚᱱᱟ ᱦᱚᱸ ᱟᱸᱡᱚᱢ ᱛᱟᱨᱟᱜᱼᱟ᱾ ᱚᱱᱠᱟᱜᱮ ᱟᱵᱚᱣᱟᱜ ᱪᱤᱠᱤ ᱛᱮ ᱚᱞ ᱠᱟᱛᱮ ᱴᱨᱟᱱᱥᱞᱮᱴ ᱫᱚ ᱜᱟᱱᱚᱜ ᱠᱟᱱᱟ, ᱢᱮᱱᱠᱷᱟᱱ ᱚᱱᱟ ᱫᱚ ᱟᱸᱡᱚᱢ ᱫᱚ ᱵᱟᱝ ᱟᱸᱡᱚᱢᱚᱜ ᱠᱟᱱᱟ᱾ ᱟᱫᱚ ᱚᱱᱟ ᱡᱤᱱᱤᱥ ᱜᱮ ᱜᱩᱜᱩᱞ ᱫᱚ ᱦᱟᱸᱜ ᱛᱤᱥᱮ ᱠᱟᱹᱢᱤᱭᱟ ᱚᱱᱟ ᱵᱷᱚᱭᱮᱥ ᱛᱮ ᱟᱸᱡᱚᱢ ᱞᱮᱠᱟ, ᱛᱚᱵᱮ ᱵᱷᱟᱨᱚᱛ ᱥᱚᱨᱠᱟᱨ ᱚᱱᱟ ᱯᱨᱚᱡᱮᱠᱴ ᱠᱟᱹᱢᱤ ᱪᱟᱞᱟᱜ ᱠᱟᱱᱟ᱾ ᱱᱚᱣᱟ ᱫᱚ ᱱᱚᱣᱟ ᱠᱷᱟᱹᱛᱤᱨ ᱤᱧ ᱜᱟᱞᱚᱪᱮᱜᱼᱟ, ᱠᱟᱨᱚᱱ ᱫᱚ ᱟᱵᱚᱣᱟᱜ ᱱᱤᱛᱚᱜ ᱪᱤᱠᱤ ᱚᱠᱟ ᱫᱷᱟᱹᱵᱤᱡ ᱥᱮᱴᱮᱨ ᱟᱠᱟᱱᱟ᱾ ᱦᱮᱸ, ᱱᱤᱛᱚᱜ ᱵᱚᱱ ᱜᱟᱞᱚᱪᱟ ᱚᱠᱟ ᱫᱷᱟᱹᱵᱤᱡ ᱵᱟᱝ ᱥᱮᱴᱮᱨ ᱟᱠᱟᱱᱟ᱾ ᱛᱮᱦᱮᱧ ᱛᱮᱢᱟ ᱟᱵᱚ ᱱᱚᱝᱠᱟ ᱫᱚᱨᱠᱟᱨ, ᱡᱮᱞᱮᱠᱟ ᱪᱤᱠᱤ ᱡᱟᱛᱮ ᱜᱚᱴᱟ ᱚᱲᱟᱜ, ᱡᱟᱦᱟᱸ ᱨᱮᱜᱮ ᱚᱲᱟᱜ ᱫᱩᱣᱟᱹᱨ ᱨᱮ ᱵᱚᱱ ᱚᱞᱮᱫ, ᱵᱚᱞᱚᱱ ᱴᱷᱮᱱ ᱵᱚᱱ ᱚᱞᱮᱫ, ᱡᱟᱦᱟᱱᱟᱜ ᱜᱮᱵᱚᱱ ᱪᱤᱠᱟᱹᱭᱮᱫ, ᱢᱟᱱᱮ ᱵᱮᱵᱚᱦᱟᱨ ᱠᱷᱮᱛᱨᱮ ᱨᱮᱵᱚᱱ ᱡᱟᱹᱥᱛᱤ ᱢᱟ᱾ ᱥᱳᱥᱟᱞ ᱢᱤᱰᱤᱭᱟ ᱨᱮ ᱡᱚᱠᱷᱚᱱ ᱜᱮ ᱡᱟᱦᱟᱱᱟᱜ ᱵᱚᱱ ᱯᱳᱥᱴᱟ, ᱚᱞᱪᱤᱠᱤ ᱦᱚᱸ ᱛᱟᱦᱮᱱ ᱢᱟ, ᱤᱝᱞᱤᱥ ᱦᱚᱸ ᱛᱟᱦᱮᱱ ᱢᱟ, ᱴᱮᱜᱽ ᱞᱟᱭᱤᱱ ᱵᱚᱱ ᱮᱢᱟ, ᱚᱞᱪᱤᱠᱤ ᱦᱚᱸ ᱛᱟᱦᱮᱱᱟ, ᱤᱝᱞᱤᱥ ᱦᱚᱸ ᱛᱟᱦᱮᱱᱟ᱾ ᱡᱟᱦᱟᱱᱟᱜ ᱜᱮᱵᱚᱱ ᱪᱤᱠᱟᱹᱭ, ᱵᱮᱵᱚᱦᱟᱨ ᱵᱚᱱ ᱡᱟᱹᱥᱛᱤ ᱞᱮᱠᱷᱟᱱ, ᱱᱚᱜᱼᱚ ᱱᱚᱣᱟ ᱱᱤᱛᱚᱜ ᱚᱱᱞᱟᱭᱤᱱ ᱠᱚᱨᱮ ᱫᱚ ᱡᱟᱦᱟᱸ ᱠᱚ ᱢᱮᱛᱟᱜᱼᱟ ᱮᱞᱜᱳᱨᱤᱫᱚᱢ ᱮ ᱠᱟᱹᱢᱤᱭᱟ᱾ ᱮᱞᱜᱳᱨᱤᱫᱚᱢ ᱛᱟᱞᱟᱛᱮ ᱡᱚᱠᱷᱚᱱ ᱜᱮ ᱚᱞᱪᱤᱠᱤ ᱡᱟᱹᱥᱛᱤ ᱧᱟᱢᱚᱜ, ᱡᱟᱹᱥᱛᱤ ᱤᱭᱩᱡᱚᱜᱼᱟ, ᱛᱟᱦᱞᱮ ᱚᱸᱰᱮ ᱚᱱᱠᱟ ᱜᱮ ᱡᱟᱹᱥᱛᱤ ᱵᱮᱵᱚᱦᱟᱨᱚᱜᱼᱟ᱾ ᱛᱚ ᱱᱚᱜᱼᱚ ᱱᱚᱝᱠᱟᱱ ᱠᱟᱛᱷᱟ᱾ ᱟᱫᱚ ᱚᱱᱟᱛᱮ ᱛᱮᱦᱮᱧ ᱢᱟ ᱥᱳᱥᱟᱞ ᱢᱤᱰᱤᱭᱟ ᱦᱮᱡ ᱛᱟᱭᱚᱢ, ᱮᱱᱟᱝ ᱵᱟᱹᱵᱩ ᱜᱤᱫᱽᱨᱟᱹᱭ ᱜᱟᱞᱚᱪ ᱛᱤᱭᱳᱜ ᱠᱮᱫ ᱛᱟᱵᱚᱱᱟ, ᱟᱹᱰᱤ ᱱᱟᱯᱟᱭ ᱱᱟᱯᱟᱭ ᱠᱟᱛᱷᱟ ᱜᱮ ᱞᱟᱹᱭ ᱠᱮᱜᱼᱟ ᱡᱮ ᱢᱤᱫᱴᱟᱝ ᱡᱚᱴᱮᱫ ᱨᱮᱜᱮ ᱦᱟᱸᱰᱮᱱᱟᱜ ᱠᱷᱚᱵᱚᱨ ᱱᱚᱰᱮ ᱵᱚᱱ ᱧᱟᱢᱮᱜᱼᱟ᱾ ᱛᱚ ᱱᱚᱝᱠᱟᱱ ᱵᱤᱫᱟᱹᱞ ᱨᱮ ᱱᱚᱜᱼᱚᱭ ᱡᱮ ᱛᱮᱦᱮᱧ ᱵᱚᱱ ᱵᱟᱲᱟᱭ ᱫᱟᱲᱮᱭᱟᱜ ᱠᱟᱱᱟ ᱵᱤᱫᱩ ᱪᱟᱸᱫᱟᱱ ᱤᱫᱤ ᱠᱟᱛᱮ ᱜᱩᱨᱩᱛᱛᱚ, ᱟᱵᱚᱨᱮᱱ ᱵᱚᱸᱜᱟ ᱵᱩᱨᱩ ᱠᱚ ᱤᱫᱤ ᱠᱟᱛᱮ ᱜᱩᱨᱩᱛᱛᱚ᱾ ᱛᱮᱦᱮᱧ ᱱᱚᱣᱟ ᱯᱩᱨᱟᱹ ᱫᱤᱥᱚᱢ ᱨᱮ ᱥᱤᱥᱴᱮᱢ ᱱᱚᱝᱠᱟ ᱵᱮᱱᱟᱣ ᱟᱠᱟᱱᱟ, ᱥᱠᱩᱞ ᱯᱤᱪᱷᱤᱢ ᱪᱟᱞᱟᱣ ᱞᱮᱱᱠᱷᱟᱱ ᱜᱮ ᱠᱩᱥᱤᱭᱟᱜ ᱵᱟᱢ ᱠᱩᱥᱤᱭᱟᱜ, ᱢᱚᱱᱮ ᱞᱟᱹᱭ ᱵᱟᱭ ᱞᱟᱹᱭ, ᱚᱸᱰᱮᱱᱟᱜ ᱚᱠᱟ ᱥᱤᱥᱴᱮᱢ ᱚᱱᱟ ᱛᱮ ᱪᱟᱞᱟᱣ ᱦᱩᱭᱟᱢ ᱜᱮᱭᱟ ᱥᱮ᱾ ᱚᱸᱰᱮ ᱪᱮᱫ ᱞᱮᱠᱟ ᱠᱚ ᱯᱨᱚᱥᱮᱥ, ᱚᱸᱰᱮ ᱫᱚ ᱥᱚᱨᱚᱥᱚᱛᱤ ᱯᱩᱡᱟᱹ ᱠᱚᱨᱟᱣ ᱦᱩᱭᱩᱜ ᱜᱮᱭᱟ, ᱴᱷᱤᱠ ᱜᱮᱭᱟ, ᱚᱱᱟ ᱫᱚ ᱵᱟᱹᱲᱤᱡ ᱵᱟᱝ ᱠᱟᱱᱟ᱾ ᱢᱮᱱᱠᱷᱟᱱ ᱟᱵᱚᱣᱟᱜ ᱡᱩᱫᱤ ᱟᱵᱚ ᱵᱟᱵᱚᱱ ᱠᱚᱨᱟᱣ ᱠᱷᱟᱱ ᱮᱴᱟᱜ ᱦᱚᱲ ᱫᱚ ᱵᱟᱭ ᱠᱚᱨᱟᱣᱟ᱾ ᱱᱚᱣᱟ ᱦᱚᱸ ᱵᱟᱰᱟᱭ ᱨᱮᱱᱟᱜ ᱡᱤᱱᱤᱥ᱾ ᱟᱵᱚᱭᱤᱡ ᱫᱚ ᱟᱵᱚ ᱛᱮᱜᱮ ᱢᱟᱨᱟᱝ ᱦᱩᱭᱩᱜ ᱛᱟᱵᱚᱱᱟ, ᱟᱵᱚ ᱴᱷᱮᱱ ᱫᱚ ᱟᱵᱚᱭᱤᱡ ᱮ ᱢᱟᱨᱟᱝᱟ᱾ ᱚᱱᱟ ᱞᱮᱠᱟᱛᱮ ᱡᱩᱫᱤ ᱵᱚᱱ ᱵᱮᱵᱚᱦᱟᱨᱟ, ᱛᱟᱦᱚᱞᱮ ᱠᱷᱟᱱ ᱜᱮ ᱚᱠᱟ ᱟᱵᱚᱣᱟᱜ ᱯᱨᱚᱵᱞᱮᱢ ᱦᱩᱭᱩᱜ ᱠᱟᱱᱟ, ᱠᱟᱹᱴᱤᱡ ᱠᱟᱹᱴᱤᱡ ᱜᱤᱫᱽᱨᱟᱹ ᱫᱚ ᱥᱠᱩᱞ ᱪᱟᱞᱟᱣ ᱠᱟᱛᱮ ᱚᱱᱟ ᱜᱮ ᱧᱮᱞ ᱪᱮᱫᱮᱜᱼᱟ, ᱚᱱᱟᱛᱮ ᱚᱸᱰᱮ ᱫᱚ ᱟᱹᱰᱤ ᱪᱚᱨᱚᱠ ᱠᱚ ᱥᱟᱡᱟᱣ ᱠᱟᱜᱼᱟ, ᱚᱸᱰᱮ ᱫᱚ ᱟᱹᱰᱤ ᱜᱟᱱ ᱦᱚᱲ, ᱵᱷᱚᱫᱨᱚ ᱵᱷᱚᱫᱨᱚ ᱦᱚᱲ ᱠᱚᱠᱚ ᱜᱚᱲᱮᱜᱼᱟ, ᱛᱟᱦᱚᱞᱮ ᱟᱵᱚ ᱱᱚᱣᱟ ᱨᱮᱫᱚ ᱵᱟᱠᱚ ᱪᱤᱠᱟᱹᱭᱮᱜᱼᱟ᱾ ᱛᱚ ᱩᱱᱠᱩ ᱜᱤᱫᱽᱨᱟᱹ ᱠᱚᱴᱷᱮᱱ ᱱᱚᱝᱠᱟ ᱢᱚᱱᱳᱵᱷᱟᱵ ᱛᱮᱭᱟᱨ ᱦᱩᱭ ᱟᱵᱚᱱᱟ ᱡᱮ ᱱᱚᱜᱼᱚ ᱱᱚᱣᱟ ᱫᱚ ᱟᱵᱚᱣᱟᱜ ᱠᱟᱱᱟ, ᱦᱟᱱᱟ ᱠᱷᱚᱱᱟᱜ ᱫᱚ ᱱᱚᱣᱟ ᱨᱮᱜᱮ ᱡᱟᱹᱥᱛᱤ ᱟᱵᱚ ᱫᱚ ᱢᱚᱱᱮ ᱮᱢ ᱫᱚᱨᱠᱟᱨ ᱠᱟᱱᱟ᱾ ᱛᱚ ᱱᱚᱜᱼᱚ ᱱᱚᱣᱟ ᱚᱠᱟ ᱚᱨᱥᱚᱝ ᱱᱤᱛᱚᱜ ᱵᱷᱟᱨᱚᱛ ᱫᱤᱥᱚᱢ ᱨᱮ ᱡᱟᱦᱟᱸ ᱥᱮᱬᱟ ᱟᱱᱟᱴ ᱛᱮᱭᱟᱨ ᱟᱠᱟᱱᱟ, ᱥᱩᱫᱷᱩ ᱮᱰᱩᱠᱮᱥᱚᱱ ᱥᱮᱠᱴᱚᱨ ᱨᱮᱫᱚ ᱵᱟᱝᱟ, ᱜᱚᱴᱟ ᱠᱷᱮᱛᱨᱚ ᱨᱮ, ᱦᱚᱨᱚᱜ ᱵᱟᱸᱫᱮ ᱨᱮ, ᱡᱚᱢ ᱧᱩ ᱨᱮ, ᱛᱟᱦᱮᱱ ᱠᱚᱨᱮ, ᱚᱲᱟᱜ ᱫᱩᱣᱟᱹᱨ ᱥᱟᱡᱟᱣ ᱠᱚᱨᱮ, ᱨᱚᱲ ᱨᱚᱯᱚᱲ ᱨᱮ, ᱡᱟᱦᱟᱱᱟᱜ ᱠᱷᱮᱛᱨᱚ ᱨᱮᱜᱮ, ᱡᱟᱦᱟᱸ ᱵᱟᱦᱨᱮ ᱫᱤᱥᱚᱢ ᱨᱮ ᱚᱱᱮ ᱜᱞᱳᱵᱟᱞᱟᱭᱡᱮᱥᱚᱱ ᱨᱮᱱᱟᱜ ᱚᱠᱟ ᱚᱨᱥᱚᱝ, ᱚᱱᱟ ᱜᱮ ᱫᱚ ᱟᱵᱚ ᱫᱚ ᱦᱟᱭ ᱥᱴᱮᱱᱰᱟᱨᱰ ᱵᱚᱱ ᱢᱚᱱᱮᱭᱮᱫᱟ᱾ ᱢᱮᱱᱠᱷᱟᱱ ᱱᱚᱣᱟ ᱫᱚᱵᱚᱱ ᱦᱤᱲᱤᱧ ᱟᱠᱟᱫᱼᱟ, ᱟᱵᱚ ᱵᱷᱤᱛᱤᱨ ᱨᱮ ᱡᱟᱦᱟᱸ ᱨᱤᱛᱤ ᱨᱮᱣᱟᱡᱽ, ᱟᱹᱨᱤᱪᱟᱹᱞᱤ, ᱮᱱᱮᱡ ᱥᱮᱨᱮᱧ, ᱫᱷᱚᱨᱚᱢ ᱠᱚᱨᱚᱢ ᱢᱮᱱᱟᱜᱼᱟ, ᱡᱮᱦᱮᱛᱩ ᱱᱚᱣᱟ ᱫᱚ ᱚᱱᱟ ᱞᱮᱠᱟ ᱵᱟᱝ ᱦᱟᱭᱞᱟᱭᱤᱴᱚᱜ ᱠᱟᱱᱛᱮ ᱱᱚᱣᱟ ᱫᱚ ᱯᱤᱪᱷᱞᱟᱹ ᱨᱮᱵᱚᱱ ᱢᱚᱱᱮᱭᱟ᱾ ᱢᱮᱱᱠᱷᱟᱱ ᱚᱠᱚᱭ ᱠᱚ ᱵᱩᱡᱷᱟᱹᱣ ᱛᱤᱭᱳᱜ ᱟᱠᱟᱫᱼᱟ, ᱥᱮ ᱱᱚᱣᱟ ᱠᱚᱵᱚᱱ ᱜᱷᱟᱱᱴᱟ ᱵᱷᱟᱜᱟᱣ ᱠᱟᱛᱮ ᱵᱚᱱ ᱧᱮᱞ ᱟᱠᱟᱫᱼᱟ, ᱩᱱᱠᱩ ᱫᱚᱠᱚ ᱵᱟᱰᱟᱭᱟ ᱚᱱᱟ ᱡᱟᱦᱟᱸ ᱛᱤᱱᱟᱹᱜ ᱜᱮ ᱨᱚᱝ ᱪᱚᱝ ᱦᱚᱪᱚᱣᱟᱱ, ᱚᱱᱟ ᱟᱹᱨᱤᱪᱟᱹᱞᱤ, ᱚᱱᱟ ᱠᱟᱞᱪᱟᱨ, ᱚᱱᱟ ᱫᱷᱚᱨᱚᱢ ᱠᱚᱨᱚᱢ, ᱚᱱᱟ ᱦᱚᱨᱚᱜ ᱵᱟᱸᱫᱮ, ᱚᱱᱟ ᱡᱚᱢ ᱧᱩ ᱟᱵᱚᱣᱟᱜ ᱜᱮ ᱟᱹᱰᱤ ᱥᱚᱨᱮᱥᱟ᱾ ᱱᱚᱣᱟ ᱫᱚ ᱵᱮᱥ ᱴᱷᱤᱠ ᱩᱱᱠᱩ ᱦᱚᱲ ᱫᱚᱠᱚ ᱵᱟᱰᱟᱭ ᱟᱠᱟᱫᱼᱟ᱾ ᱚᱱᱮ ᱡᱮ ᱚᱠᱟ ᱵᱚᱱ ᱵᱟᱰᱟᱭ ᱟᱠᱟᱫ, ᱚᱱᱟ ᱨᱮᱱ ᱥᱚᱝᱠᱷᱟ ᱫᱚᱵᱚᱱ ᱠᱚᱢ ᱜᱮᱭᱟ, 100 ᱵᱷᱤᱛᱤᱨ ᱨᱮ ᱯᱟᱸᱪ ᱡᱚᱱ ᱜᱟᱱ ᱵᱚᱱ ᱵᱟᱰᱟᱭᱮᱫᱼᱟ᱾ ᱱᱤᱛᱚᱜ ᱩᱱᱠᱩ ᱯᱟᱸᱪ ᱡᱚᱱ ᱡᱟᱦᱟᱸᱭ ᱵᱚᱱ ᱵᱟᱰᱟᱭ ᱟᱠᱟᱫ ᱟᱵᱚᱣᱟᱜ ᱠᱟᱹᱢᱤ, ᱚᱱᱟ 5 ᱤᱱᱴᱩ 5 ᱠᱟᱛᱮ ᱵᱚᱱ ᱵᱟᱹᱲᱛᱤᱭᱟ, ᱟᱵᱚ ᱵᱷᱤᱛᱤᱨ ᱨᱮ 50%, 60%, ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ, ᱱᱚᱣᱟ ᱢᱮᱥᱮᱡᱽ ᱵᱚᱱ ᱯᱟᱥᱱᱟᱣᱟ᱾ ᱟᱨ ᱚᱱᱟ ᱜᱮ ᱡᱷᱚᱛᱚ ᱵᱚᱱ ᱪᱷᱩᱴᱟᱹᱣ ᱠᱟᱱᱛᱮ ᱛᱮᱦᱮᱧ ᱱᱚᱰᱮ ᱵᱚᱱ ᱡᱟᱣᱨᱟ ᱟᱠᱟᱱᱟ ᱯᱟᱞᱮ᱾ ᱛᱚ ᱱᱚᱜᱼᱚ ᱱᱚᱝᱠᱟᱱ ᱠᱟᱛᱷᱟ᱾ ᱚᱱᱟ ᱥᱟᱶ ᱥᱟᱶᱛᱮ ᱤᱧ ᱢᱟ ᱯᱮ ᱫᱤᱱ ᱡᱟᱠᱟᱛ ᱱᱚᱝᱠᱟᱱᱟᱜ ᱯᱨᱳᱜᱨᱟᱢ ᱨᱤᱧ ᱩᱰᱩᱠ ᱟᱠᱟᱱᱟ᱾ ᱪᱮᱫ ᱠᱷᱟᱹᱛᱤᱨ ᱦᱟᱸᱜ ᱵᱟᱹᱧ ᱵᱟᱰᱟᱭᱟ, ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱢᱟᱱᱟᱣ ᱨᱟᱢᱜᱚᱲ, ᱞᱟᱞᱜᱚᱲ ᱛᱟᱞᱟᱢᱟᱞᱟ ᱟᱹᱛᱩ ᱥᱮᱱᱤᱧ ᱪᱟᱞᱟᱣ ᱞᱮᱱᱟ᱾ ᱚᱸᱰᱮ ᱦᱚᱸ ᱱᱤᱝᱠᱟᱹᱱ ᱪᱤᱛᱟᱹᱨ ᱜᱤᱧ ᱧᱮᱞ ᱠᱮᱜᱼᱟ᱾ ᱟᱭᱳ ᱦᱚᱲ ᱛᱮᱠᱚ, ᱢᱟᱹᱭ ᱜᱤᱫᱽᱨᱟᱹ ᱛᱮᱠᱚ, ᱫᱟᱹᱭ ᱛᱮᱠᱚ ᱡᱮ ᱥᱟᱸᱜᱮ ᱧᱚᱜ ᱠᱚ ᱫᱩᱲᱩᱵ ᱠᱟᱱᱟ, ᱟᱵᱚᱨᱮᱱ ᱡᱩᱣᱟᱹᱱ ᱠᱚᱲᱟ ᱜᱤᱫᱽᱨᱟᱹ ᱠᱚ ᱱᱚᱡᱚᱨ ᱨᱮᱜᱮ ᱵᱟᱠᱚ ᱧᱮᱞᱚᱜ ᱠᱟᱱᱟ᱾ ᱱᱚᱣᱟ ᱢᱚᱱᱮ ᱨᱮ ᱠᱩᱠᱞᱤ ᱦᱤᱡᱩᱜᱼᱟ ᱥᱮ ᱵᱟᱝ? ᱢᱤᱫ ᱴᱷᱮᱱ ᱫᱚ ᱵᱟᱝ ᱠᱟᱱᱟ, ᱯᱮ ᱯᱮᱭᱟ ᱡᱟᱭᱜᱟᱧ ᱪᱟᱞᱟᱣ ᱠᱟᱱᱟ, ᱚᱸᱰᱮ ᱦᱚᱸ ᱤᱱᱟᱹ ᱪᱤᱛᱟᱹᱨ ᱜᱤᱧ ᱧᱮᱞ ᱠᱮᱜᱼᱟ᱾ ᱢᱟᱱᱮ ᱟᱭᱳ ᱦᱚᱲ ᱜᱮ ᱢᱚᱱᱮ ᱠᱟᱛᱮ ᱠᱚ ᱟᱸᱡᱚᱢᱮᱜᱼᱟ᱾ ᱦᱟᱸᱰᱮ ᱢᱟ ᱥᱮᱛᱟᱜ ᱠᱷᱚᱱᱟᱜ ᱮᱦᱚᱵ ᱟᱠᱟᱱᱟ, ᱛᱟᱨᱟᱥᱤᱧ ᱫᱷᱟᱹᱵᱤᱡ ᱥᱤᱛᱩᱝ ᱨᱮᱠᱚ ᱫᱩᱲᱩᱵ ᱟᱠᱟᱱᱟ, ᱫᱩᱲᱩᱵ ᱯᱩᱨᱟᱹᱣ ᱠᱮᱜᱼᱟ ᱠᱚ ᱟᱭᱳ ᱦᱚᱲ ᱜᱮ᱾ ᱟᱨ ᱟᱵᱚᱨᱮᱱ ᱡᱩᱣᱟᱹᱱ ᱠᱚᱣᱟᱜ ᱱᱚᱰᱮ ᱥᱚᱝᱠᱷᱟ ᱢᱟ ᱦᱟᱸᱜ ᱠᱚᱭᱚᱜ ᱟᱹᱪᱩᱨ ᱠᱟᱛᱮ ᱧᱮᱞ ᱢᱟ ᱵᱟᱹᱪᱩᱜ ᱠᱚᱣᱟ᱾ ᱱᱚᱣᱟ ᱟᱵᱚᱣᱟᱜ ᱵᱟᱹᱲᱤᱡ ᱚᱨᱥᱚᱝ ᱠᱟᱱᱟ ᱥᱮ? ᱡᱩᱣᱟᱹᱱ ᱠᱚᱣᱟᱜ ᱨᱟᱹᱥᱠᱟᱹ ᱠᱩᱥᱤ ᱮᱴᱟᱜ ᱡᱟᱭᱜᱟ ᱨᱮ ᱪᱟᱞᱟᱣ ᱟᱠᱟᱱᱟ᱾ ᱵᱟᱵᱚᱱ ᱮᱛᱚᱢ ᱫᱟᱲᱮᱭᱟᱜᱼᱟ, ᱵᱟᱵᱚᱱ ᱮᱨᱮᱲ ᱠᱟᱛᱮ ᱵᱟᱵᱚᱱ ᱪᱟᱞᱟᱣ ᱫᱟᱲᱮᱭᱟᱜᱼᱟ᱾ ᱛᱤᱱ ᱵᱷᱳᱨ ᱩᱱᱠᱩ ᱡᱩᱣᱟᱹᱱ ᱠᱚ ᱟᱵᱚᱣᱟᱜ ᱱᱚᱣᱟ ᱪᱮᱫ ᱠᱚ ᱢᱮᱛᱟᱜᱼᱟ, ᱞᱤᱸᱜᱤᱱ ᱫᱟᱜ ᱥᱟᱶ ᱵᱟᱵᱚᱱ ᱟᱹᱜᱩ ᱫᱟᱲᱮᱭᱟᱠᱚᱣᱟ, ᱟᱹᱰᱤ ᱢᱟᱨᱟᱝ ᱟᱱᱟᱴ ᱠᱟᱱᱟ᱾ ᱚᱱᱠᱟ ᱫᱚ ᱟᱱᱟᱴ ᱟᱵᱚ ᱴᱷᱮᱱ ᱫᱚ ᱜᱚᱴᱟ ᱥᱮᱫ ᱛᱮᱜᱮ ᱯᱮᱨᱮᱡ ᱟᱠᱟᱱᱟ᱾ ᱨᱟᱡᱽᱟᱹᱨᱤ ᱥᱮᱱᱛᱮ ᱟᱱᱟᱴ ᱢᱮᱱᱟᱜᱼᱟ, ᱫᱷᱚᱨᱚᱢ ᱥᱮᱱᱛᱮ ᱟᱱᱟᱴ ᱢᱮᱱᱟᱜᱼᱟ, ᱟᱹᱨᱤᱪᱟᱹᱞᱤ ᱥᱮᱱᱛᱮ ᱦᱚᱸ ᱟᱱᱟᱴ ᱢᱮᱱᱟᱜᱼᱟ, ᱥᱤᱠᱷᱱᱟᱹᱛ ᱥᱮᱱᱛᱮ ᱟᱱᱟᱴ ᱢᱮᱱᱟᱜᱼᱟ᱾ ᱟᱱᱟᱴ ᱫᱚ ᱟᱵᱚ ᱵᱷᱤᱛᱤᱨ ᱛᱮᱦᱚᱸ ᱵᱚᱱ ᱛᱮᱭᱟᱨ ᱦᱚᱪᱚᱭᱮᱫᱼᱟ, ᱟᱨ ᱟᱵᱚ ᱢᱩᱫᱽ ᱨᱮ ᱦᱚᱸ ᱠᱚ ᱵᱮᱱᱟᱣ, ᱮᱴᱟᱜ ᱠᱷᱚᱱᱟᱜ ᱦᱚᱸ ᱚᱱᱟ ᱯᱨᱚᱯᱳᱜᱮᱱᱰᱟ ᱠᱟᱛᱮ ᱡᱟᱛᱮ ᱱᱩᱠᱩᱣᱟᱜ ᱟᱱᱟᱴ ᱨᱮᱜᱮ ᱛᱟᱦᱮᱱ ᱢᱟ, ᱟᱞᱚ ᱠᱚ ᱡᱩᱢᱤᱫ ᱫᱟᱲᱮᱭᱟᱜ ᱢᱟ, ᱟᱞᱚ ᱠᱚ ᱞᱟᱦᱟ ᱫᱟᱲᱮᱭᱟᱜ ᱢᱟ, ᱠᱟᱹᱴᱤᱡ ᱠᱟᱹᱴᱤᱡ ᱡᱟᱸᱜᱟ ᱟᱴᱮᱬᱮ ᱟᱵᱚ ᱴᱷᱮᱱ ᱛᱟᱦᱮᱱ ᱠᱟᱱᱟ᱾ ᱟᱨ ᱟᱵᱚᱣᱟᱜ ᱩᱱᱟᱹᱜ ᱮᱵᱤᱞᱤᱴᱤ ᱵᱟᱹᱪᱩᱜᱼᱟ, ᱚᱱᱟ ᱠᱟᱹᱴᱤᱡ ᱠᱟᱹᱴᱤᱡ ᱠᱩᱴᱱᱤᱛᱤ ᱴᱟᱜ ᱵᱚᱱ ᱵᱩᱡᱷᱟᱹᱣ ᱠᱟᱛᱮ ᱚᱱᱟ ᱵᱚᱱ ᱫᱚᱱ ᱯᱟᱨᱚᱢ ᱫᱟᱲᱮᱭᱟᱜᱼᱟ᱾ ᱛᱚ ᱱᱚᱝᱠᱟᱱᱟᱜ ᱟᱭᱢᱟ ᱟᱭᱢᱟ ᱨᱚᱠᱚᱢᱟᱜ ᱪᱮᱞᱮᱧᱡᱤᱝ ᱠᱟᱹᱢᱤ ᱢᱮᱱᱟᱜ ᱛᱟᱵᱚᱱᱟ᱾ ᱟᱭᱢᱟ ᱞᱮᱠᱟᱱᱟᱜ ᱯᱨᱚᱵᱞᱮᱢ ᱛᱮᱵᱚᱱ ᱜᱷᱮᱨᱟᱣ ᱮᱥᱮᱫ ᱟᱠᱟᱱᱟ᱾ ᱚᱱᱟ ᱢᱮᱱᱛᱮ ᱛᱤ ᱪᱩᱯᱩᱫ ᱠᱟᱛᱮ ᱫᱩᱲᱩᱵ ᱛᱷᱤᱨ ᱞᱮᱱᱠᱷᱟᱱ ᱫᱚ ᱵᱟᱝ ᱜᱟᱱᱚᱜᱼᱟ᱾ ᱱᱚᱜᱼᱚᱭ ᱡᱮ ᱠᱩᱨᱩᱢᱩᱴᱩ ᱪᱷᱩᱴᱟᱹᱣ ᱟᱠᱟᱱᱟ ᱵᱚᱱ, ᱥᱟᱺᱜᱤᱧ ᱥᱟᱺᱜᱤᱧ ᱦᱚᱲ ᱵᱚᱱ, ᱚᱠᱟᱧ ᱟᱸᱡᱚᱢ ᱠᱮᱜᱼᱟ ᱫᱟᱨᱡᱤᱞᱤᱝ ᱠᱷᱚᱱ, ᱥᱤᱞᱤᱜᱩᱲᱤ ᱠᱷᱚᱱ ᱦᱮᱡ ᱠᱟᱛᱮ ᱱᱚᱰᱮ ᱵᱚᱱ ᱡᱟᱣᱨᱟ ᱟᱠᱟᱱᱟ᱾ ᱱᱚᱜᱼᱚ ᱱᱚᱣᱟ ᱡᱟᱦᱟᱸ ᱵᱚᱱ ᱪᱷᱩᱴᱟᱹᱣ ᱟᱠᱟᱱ, ᱯᱟᱞᱮᱱ ᱢᱤᱫ ᱫᱤᱱ ᱦᱤᱞᱳᱜ ᱪᱟᱸᱫᱚ ᱵᱚᱸᱜᱟ ᱟᱵᱚᱣᱟᱜ ᱜᱮᱞᱮ ᱵᱤᱞᱤ ᱜᱮᱭᱟ᱾ ᱚᱱᱟ ᱞᱟᱹᱜᱤᱫ ᱛᱮ ᱟᱵᱚᱣᱟᱜ ᱪᱷᱩᱴᱟᱹᱣ ᱞᱮᱛᱟᱲ ᱛᱟᱦᱮᱸ ᱫᱚᱨᱠᱟᱨ᱾ ᱚᱱᱟ ᱥᱟᱶᱛᱮ ᱡᱮᱦᱮᱛᱩ ᱱᱚᱰᱮ ᱟᱭᱳ ᱦᱚᱲ ᱛᱮᱠᱚ, ᱠᱟᱹᱴᱤᱡ ᱠᱟᱹᱴᱤᱡ ᱵᱟᱹᱵᱩ ᱢᱟᱹᱭ ᱛᱮᱠᱚ ᱥᱟᱶ ᱟᱛᱮ ᱠᱚ ᱫᱩᱲᱩᱵ ᱟᱠᱟᱱᱟ, ᱩᱱᱠᱩ ᱠᱚᱴᱷᱮᱱ ᱤᱧᱟᱹᱜ ᱱᱮᱦᱚᱨ, ᱵᱤᱥᱮᱥ ᱠᱟᱭᱛᱮ ᱱᱮᱦᱚᱨ, ᱡᱟᱛᱮ ᱱᱚᱣᱟ ᱵᱚᱱ ᱨᱤᱠᱤᱲ, ᱱᱩᱠᱩ ᱵᱟᱹᱵᱩ ᱛᱮᱠᱚ ᱢᱟᱹᱭ ᱛᱮᱠᱚ ᱡᱟᱦᱟᱸ ᱞᱮᱠᱟ ᱠᱟᱛᱮ ᱨᱮᱦᱚᱸ ᱥᱤᱠᱷᱱᱟᱹᱛ ᱠᱚ ᱦᱩᱭ ᱟᱵᱚᱱ ᱜᱮᱭᱟ᱾ ᱟᱨ ᱱᱚᱝᱠᱟᱱ ᱥᱤᱠᱷᱱᱟᱹᱛ ᱦᱩᱭ ᱟᱵᱚᱱᱟ, ᱠᱩᱲᱟᱹᱣᱮᱱ ᱵᱚ, ᱵᱟᱵᱚ ᱠᱩᱲᱟᱹᱣᱮᱱ ᱵᱚᱱ, ᱚᱞᱚᱜ ᱯᱟᱲᱦᱟᱣ ᱫᱚ ᱞᱟᱦᱟ ᱫᱷᱟᱹᱵᱤᱡ ᱵᱚᱱ ᱥᱮᱴᱮᱨ ᱠᱚᱣᱟ, ᱪᱮᱛᱟᱱ ᱫᱷᱟᱹᱵᱤᱡ ᱵᱚᱱ ᱥᱮᱴᱮᱨ ᱠᱚᱣᱟ᱾ ᱛᱚᱵᱮ ᱟᱱᱟᱝ ᱟᱵᱚᱣᱟᱜ ᱥᱚᱢᱟᱡᱽ ᱵᱚᱫᱚᱞ ᱨᱮ ᱟᱹᱰᱤ ᱢᱟᱨᱟᱝ ᱠᱚᱱᱴᱨᱤᱵᱤᱭᱩᱥᱚᱱ ᱩᱱᱠᱩ ᱜᱮᱠᱚ ᱟᱹᱭᱩᱨ ᱤᱫᱤ ᱵᱚᱱᱟ᱾ ᱛᱮᱦᱮᱧ ᱱᱟᱥᱮᱱᱟᱜ ᱢᱟᱨᱮ ᱠᱟᱛᱷᱟᱧ ᱟᱹᱜᱩᱭᱟ᱾ ᱡᱟᱹᱱᱤᱡ ᱠᱷᱟᱱ ᱟᱵᱚᱣᱟᱜ ᱱᱟᱜᱟᱢ ᱚᱞ ᱚᱠᱟ ᱢᱮᱱᱟᱜᱼᱟ, 1750, 1700, 1600, ᱱᱚᱜᱼᱚ ᱱᱚᱛᱮ ᱠᱚᱨᱮ ᱠᱷᱚᱱᱟᱜ ᱜᱮ ᱟᱵᱚᱣᱟᱜ ᱱᱟᱜᱟᱢ ᱫᱚᱵᱚᱱ ᱵᱟᱰᱟᱭᱮᱫᱼᱟ᱾ ᱟᱫᱚ ᱪᱮᱫ ᱚᱱᱟ 1700 ᱢᱟᱲᱟᱝ ᱫᱚ ᱪᱮᱫ ᱟᱵᱚᱣᱟᱜ ᱱᱟᱜᱟᱢ ᱵᱟᱝ ᱛᱟᱦᱮᱸ ᱠᱟᱱᱛᱮ? ᱚᱠᱟᱭᱮᱱᱟ? ᱠᱩᱠᱞᱤ ᱵᱟᱝ ᱦᱤᱡᱩᱜᱼᱟ ᱢᱚᱱᱮ ᱨᱮ? ᱚᱱᱠᱟ ᱫᱚ ᱱᱟᱥᱮᱱᱟᱜ ᱤᱧ ᱴᱟᱪ ᱛᱟᱨᱟ ᱠᱟᱜᱼᱟ᱾ ᱟᱵᱚ ᱫᱚ ᱱᱚᱣᱟ ᱵᱷᱟᱨᱚᱛ ᱫᱤᱥᱚᱢ ᱨᱮ 8000 ᱵᱚᱪᱷᱚᱨ ᱢᱟᱲᱟᱝ ᱨᱤᱱ ᱠᱟᱱᱟ ᱵᱚᱱ᱾ ᱠᱷᱚᱲᱚᱜᱽᱯᱩᱨ IIT ᱨᱮᱱ ᱢᱤᱫ ᱜᱚᱝᱠᱮ ᱨᱤᱥᱟᱨᱪ ᱠᱟᱛᱮ ᱱᱚᱣᱟ ᱢᱤᱫᱴᱟᱝ ᱨᱤᱥᱟᱨᱪ ᱯᱮᱯᱟᱨ ᱮ ᱯᱟᱵᱽᱞᱤᱥ ᱟᱠᱟᱫᱟ, ᱴᱷᱤᱠ ᱜᱮᱭᱟ᱾ ᱢᱮᱱᱠᱷᱟᱱ ᱛᱮᱦᱮᱧ ᱥᱳᱥᱟᱞ ᱢᱤᱰᱤᱭᱟ ᱵᱚᱱ ᱜᱷᱟᱱᱴᱟ ᱞᱮᱠᱷᱟᱱ ᱪᱷᱟᱹᱛᱤᱠ ᱠᱚ, ᱵᱟᱵᱲᱮ ᱠᱚ 3000 ᱵᱚᱪᱷᱚᱨ ᱤᱫᱤ ᱠᱟᱛᱮ ᱥᱟᱨᱟ ᱜᱷᱟᱹᱲᱤᱢ ᱧᱟᱢᱟ, ᱟᱞᱮ ᱫᱚ ᱩᱱᱟᱹᱜ ᱵᱚᱪᱷᱚᱨ ᱵᱷᱟᱨᱚᱛ ᱨᱮ ᱢᱮᱱᱟᱜ ᱞᱮᱭᱟ᱾ ᱟᱵᱚ ᱢᱤᱫ ᱫᱤᱱ ᱜᱟᱱ ᱱᱚᱝᱠᱟᱱᱟᱜ ᱵᱚᱱ ᱯᱳᱥᱴ ᱵᱟᱲᱟ ᱟᱠᱟᱜᱼᱟ, ᱚᱱᱟ ᱤᱫᱤ ᱠᱟᱛᱮ ᱵᱚᱱ ᱜᱚᱨᱚᱵᱟ, ᱵᱟᱝᱟ ᱥᱮ? ᱢᱮᱱᱮᱫ ᱫᱚ ᱱᱚᱣᱟ ᱠᱟᱱᱟ, ᱟᱵᱚᱣᱟᱜ ᱱᱟᱜᱟᱢ ᱱᱚᱣᱟ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱵᱟᱝᱠᱷᱟᱱ ᱥᱟᱱᱛᱟᱲ ᱠᱚ ᱵᱟᱫ ᱠᱟᱛᱮ ᱡᱟᱦᱟᱸᱭ ᱜᱮᱠᱚ ᱠᱤᱥᱟᱹᱬᱟ, ᱡᱟᱦᱟᱸᱭ ᱜᱮᱠᱚ ᱨᱟᱡᱽᱮᱜᱼᱟ, ᱟᱵᱚᱣᱟᱜ ᱱᱟᱜᱟᱢ ᱥᱟᱨᱟ ᱜᱷᱟᱹᱲᱤ ᱠᱚ ᱫᱟᱵᱟᱣᱟ, ᱟᱵᱚᱣᱟᱜ ᱱᱟᱜᱟᱢ ᱟᱵᱚ ᱴᱷᱮᱱ ᱵᱟᱠᱚ ᱥᱚᱫᱚᱨ ᱦᱚᱪᱚᱭᱟ᱾ ᱚᱱᱟᱜᱮ 1700 ᱥᱟᱞ ᱢᱟᱲᱟᱝ ᱫᱚ ᱡᱟᱦᱟᱸᱭ ᱠᱚ ᱛᱟᱦᱮᱸ ᱠᱟᱱᱟ, ᱩᱱᱦᱚᱸ ᱟᱵᱚᱨᱮᱱ ᱢᱚᱦᱟᱯᱩᱨᱩᱥ ᱠᱚ ᱛᱟᱦᱮᱸ ᱠᱟᱱᱟ, ᱩᱱᱦᱚᱸ ᱟᱵᱚᱨᱮᱱ ᱵᱤᱫᱽᱫᱟᱱ ᱦᱚᱲ ᱠᱚ ᱛᱟᱦᱮᱸ ᱠᱟᱱᱟ᱾ ᱠᱟᱨᱚᱱ ᱩᱱ ᱥᱚᱢᱚᱭ ᱡᱟᱦᱟᱸ ᱱᱟᱜᱟᱢ ᱠᱚᱠᱚ ᱚᱞ ᱵᱟᱹᱲᱤᱡ ᱞᱮᱫ, ᱚᱱᱟ ᱫᱚ ᱦᱚᱭᱛᱳ ᱟᱵᱚ ᱴᱷᱮᱱ ᱵᱟᱠᱚ ᱥᱮᱴᱮᱨ ᱦᱚᱪᱚ ᱟᱠᱟᱫᱼᱟ, ᱟᱨ ᱵᱟᱝᱠᱷᱟᱱ ᱡᱟᱦᱟᱸ ᱜᱮ ᱛᱟᱦᱮᱸ ᱠᱟᱱ, ᱚᱱᱟ ᱠᱚᱠᱚ ᱪᱷᱤᱛᱤ ᱵᱤᱛᱤ ᱟᱠᱟᱫᱼᱟ᱾ ᱡᱚᱠᱷᱚᱱ ᱠᱷᱚᱱᱟᱜ ᱜᱮ ᱤᱝᱨᱮᱡᱽ ᱵᱷᱟᱨᱚᱛ ᱨᱮᱠᱚ ᱦᱮᱡ ᱟᱠᱟᱱᱟ, ᱤᱝᱨᱮᱡᱽ ᱢᱟ ᱱᱚᱰᱮᱱ ᱠᱚ ᱵᱟᱝ ᱠᱟᱱᱟ, ᱩᱱᱠᱩ ᱫᱚ ᱱᱤᱭᱩᱴᱨᱟᱞ ᱵᱷᱟᱵᱛᱮ ᱡᱟᱦᱟᱸ ᱜᱮ ᱦᱩᱭ ᱟᱠᱟᱱᱟ ᱡᱷᱚᱛᱚ ᱠᱚ ᱚᱞ ᱟᱠᱟᱫᱼᱟ, ᱟᱨ ᱚᱱᱟ ᱫᱚ ᱛᱮᱦᱮᱧ ᱤᱬᱤᱡ ᱵᱟᱠᱚ ᱫᱟᱲᱮ ᱠᱟᱣᱟ᱾ ᱚᱱᱟ ᱨᱮᱱᱟᱜ ᱨᱮᱠᱚᱨᱰ ᱫᱚ ᱦᱟᱸᱰᱮ ᱤᱝᱞᱮᱱᱰ ᱨᱮᱦᱚᱸ ᱢᱮᱱᱟᱜᱼᱟ᱾ ᱡᱟᱦᱟᱸ ᱠᱷᱟᱹᱛᱤᱨ ᱛᱮ ᱚᱱᱮ ᱚᱸᱰᱮ ᱠᱷᱚᱱᱟᱜ ᱵᱟᱵᱟ ᱛᱤᱞᱠᱟᱹ ᱢᱟᱹᱡᱷᱤ ᱠᱚᱨᱮ ᱠᱷᱚᱱᱟᱜ ᱟᱵᱚ ᱱᱟᱜᱟᱢ ᱟᱵᱚ ᱴᱷᱮᱱ ᱠᱞᱤᱭᱟᱨᱟ, ᱵᱟᱰᱟᱭ ᱛᱤᱭᱳᱜᱮᱜᱼᱟ ᱵᱚᱱ᱾ ᱡᱩᱫᱤ ᱩᱱᱠᱩ ᱵᱟᱠᱚ ᱚᱞ ᱞᱮᱠᱷᱟᱱ ᱛᱮᱦᱮᱧ ᱫᱚ ᱟᱵᱚᱣᱟᱜ ᱱᱟᱜᱟᱢ ᱯᱟᱞᱮᱱ ᱟᱵᱚ ᱦᱟᱯᱲᱟᱢ ᱠᱚᱫᱚ ᱩᱯᱨᱩᱢ ᱦᱚᱸ ᱵᱟᱵᱚᱱ ᱩᱯᱨᱩᱢ ᱠᱮᱠᱚᱣᱟ, ᱵᱟᱝ ᱫᱚ ᱚᱱᱟ ᱤᱫᱤ ᱠᱟᱛᱮ ᱵᱚᱱ ᱵᱟᱰᱟᱭ ᱠᱮᱭᱟ᱾ ᱱᱚᱣᱟ ᱠᱚ ᱩᱭᱦᱟᱹᱨ ᱟᱹᱪᱩᱨ ᱨᱮᱱᱟᱜ ᱞᱟᱹᱠᱛᱤ ᱢᱮᱱᱟᱜᱼᱟ᱾ ᱚᱛᱚᱭᱮᱵ ᱢᱤᱫᱴᱮᱱ ᱜᱮ ᱤᱧᱟᱹᱜ ᱢᱮᱱ ᱫᱚ ᱡᱮ ᱟᱵᱚᱣᱟᱜ ᱱᱟᱜᱟᱢ, ᱟᱵᱚᱣᱟᱜ ᱫᱟᱲᱮ, ᱟᱵᱚᱣᱟᱜ ᱡᱟᱦᱟᱸ ᱡᱟᱦᱟᱸ ᱜᱩᱱ, ᱚᱱᱟ ᱫᱚ ᱟᱵᱚ ᱴᱷᱮᱱ ᱵᱟᱠᱚ ᱥᱚᱫᱚᱨ ᱦᱚᱪᱚᱭᱮᱫᱟ᱾ ᱡᱟᱦᱟᱸ ᱠᱷᱟᱹᱛᱤᱨ ᱟᱵᱚᱣᱟᱜ ᱠᱚᱱᱯᱷᱤᱰᱮᱱᱥ ᱞᱮᱵᱮᱞ ᱯᱩᱨᱟᱹ ᱰᱟᱣᱩᱱᱚᱜ ᱠᱟᱱᱟ᱾ ᱟᱨ ᱟᱠᱚ ᱡᱟᱦᱟᱸ ᱨᱚᱝ ᱪᱚᱝ ᱠᱚ ᱫᱮᱠᱷᱟᱣ ᱟᱵᱚᱱ ᱠᱟᱱᱟ, ᱚᱱᱛᱮ ᱵᱚᱱ ᱢᱚᱦᱰᱟᱜ ᱠᱟᱱᱟ᱾ ᱡᱚᱠᱷᱚᱱ ᱜᱮ ᱟᱵᱚᱣᱟᱜ ᱟᱥᱞᱤ ᱪᱤᱛᱟᱹᱨ ᱵᱚᱱ ᱵᱟᱰᱟᱭᱟ, ᱟᱵᱚᱣᱟᱜ ᱤᱛᱤᱦᱟᱥ ᱵᱚᱱ ᱵᱟᱰᱟᱭᱟ, ᱥᱮ ᱟᱵᱚᱨᱮᱱ ᱜᱤᱫᱽᱨᱟᱹ ᱵᱚᱱ ᱵᱟᱰᱟᱭ ᱦᱚᱪᱚ ᱠᱚᱣᱟ, ᱤᱱ ᱦᱤᱞᱳᱜ ᱫᱚ ᱚᱠᱚᱭ ᱦᱚᱸ ᱵᱟᱠᱚ ᱟᱴᱚᱠ ᱫᱟᱲᱮ ᱵᱚᱱᱟ᱾ ᱚᱱᱟ ᱫᱚ ᱵᱟᱵᱲᱮ ᱦᱚᱸᱠᱚ ᱵᱟᱰᱟᱭᱟ, ᱪᱷᱟᱹᱛᱤᱠ ᱦᱚᱸᱠᱚ ᱵᱟᱰᱟᱭᱟ, ᱡᱟᱦᱟᱸ ᱱᱤᱛᱚᱜ ᱠᱚ ᱨᱟᱡᱽ ᱮᱫᱟ ᱩᱱᱠᱩ ᱦᱚᱸᱠᱚ ᱵᱟᱰᱟᱭᱟ᱾ ᱟᱨ ᱚᱱᱟ ᱛᱮᱜᱮ ᱢᱟ ᱱᱟᱦᱟᱜ ᱠᱚᱭᱚᱜ ᱟᱹᱪᱩᱨ ᱵᱟᱵᱚᱱ, ᱡᱷᱚᱛᱚ ᱠᱷᱮᱛᱨᱚ ᱨᱮᱜᱮ ᱵᱟᱵᱟᱨᱭᱟ ᱯᱮ ᱯᱮᱭᱟ ᱠᱟᱛᱮ ᱵᱚᱱ ᱦᱟᱹᱴᱤᱧ ᱟᱠᱟᱱᱟ᱾ ᱟᱹᱰᱤ ᱢᱟᱨᱟᱝ, ᱟᱹᱰᱤ ᱢᱟᱨᱟᱝ ᱛᱮ ᱱᱚᱣᱟ ᱫᱚ ᱠᱟᱹᱴᱤᱡ ᱠᱟᱹᱴᱤᱡ ᱯᱤᱠᱥ ᱪᱟᱞᱟᱜ ᱠᱟᱱᱟ᱾ ᱱᱚᱣᱟ ᱠᱚ ᱡᱟᱭᱜᱟ ᱨᱮᱵᱚᱱ ᱥᱮᱴᱮᱨ ᱞᱮᱠᱷᱟᱱ ᱟᱵᱚᱨᱮᱱ ᱜᱤᱫᱽᱨᱟᱹ ᱯᱤᱫᱽᱨᱟᱹ ᱡᱟᱛᱮ ᱤᱛᱤᱦᱟᱥ ᱠᱚ ᱚᱞ ᱫᱟᱲᱮᱭᱟᱜ ᱢᱟ, ᱨᱤᱥᱟᱨᱪ ᱫᱟᱲᱮᱭᱟᱜ ᱢᱟᱠᱚ᱾ ᱟᱵᱚᱨᱮᱱ ᱜᱤᱫᱽᱨᱟᱹ ᱱᱚᱜᱼᱚᱭ ᱡᱮ ᱱᱤᱛᱚᱜ ᱟᱠᱚᱨᱮᱱ ᱜᱮ ᱤᱛᱤᱦᱟᱥ ᱠᱚ ᱚᱞᱮᱫ ᱛᱮ ᱟᱵᱚ ᱵᱚᱱ ᱯᱟᱲᱦᱟᱣᱮᱫᱼᱟ, ᱠᱟᱨᱚᱱ ᱟᱵᱚ ᱚᱸᱰᱮ ᱫᱷᱟᱹᱵᱤᱡ ᱮᱰᱩᱠᱮᱥᱚᱱ ᱵᱟᱵᱚᱱ ᱟᱹᱜᱩ ᱫᱟᱲᱮ ᱠᱟᱣᱟ ᱥᱮ, ᱱᱚᱣᱟ ᱦᱚᱸ ᱟᱵᱚ ᱠᱚᱨᱟᱣ ᱦᱩᱭ ᱟᱵᱚᱱᱟ᱾ ᱛᱚ ᱚᱱᱟᱜᱮ ᱱᱤᱛᱚᱜ ᱨᱤᱠᱤᱲ ᱦᱩᱭ ᱟᱵᱚᱱᱟ ᱟᱵᱚᱨᱮᱱ ᱡᱷᱚᱛᱚ ᱥᱮᱠᱴᱟᱨ ᱨᱮ, ᱥᱟᱭᱮᱱᱴᱤᱥᱴ ᱨᱮ, ᱦᱤᱥᱴᱨᱤ ᱠᱚᱨᱮ, ᱥᱮ ᱡᱤᱭᱳᱜᱨᱟᱯᱷᱤᱠ ᱵᱮᱯᱟᱨ ᱠᱚᱨᱮ ᱡᱟᱜᱮ ᱢᱮᱱᱟᱜ, ᱪᱮᱛᱟᱱ ᱥᱮᱫ ᱫᱷᱟᱹᱵᱤᱡ ᱥᱤᱠᱷᱱᱟᱹᱛ ᱦᱩᱭ ᱟᱵᱚᱱᱟ, ᱱᱚᱣᱟ ᱜᱮ ᱨᱤᱠᱤᱲ ᱦᱩᱭ ᱟᱵᱚᱱᱟ᱾ ᱱᱤᱛᱚᱜ ᱡᱟᱦᱟᱸ ᱯᱚᱨᱤᱥᱛᱷᱤᱛᱤ ᱨᱮᱜᱮ ᱢᱮᱱᱟᱜ ᱵᱚᱱ, ᱚᱞᱚᱜ ᱯᱟᱲᱦᱟᱣ ᱪᱮᱛᱟᱱ ᱨᱮ ᱡᱳᱨ ᱮᱢᱟ ᱦᱩᱭ ᱟᱵᱚᱱᱟ᱾ ᱚᱱᱟᱛᱮ ᱟᱭᱳ ᱦᱚᱲ ᱛᱮᱠᱚ ᱱᱮᱦᱚᱨ, ᱱᱚᱣᱟ ᱟᱵᱚ ᱠᱟᱹᱢᱤ ᱛᱮᱜᱮ ᱦᱩᱭ ᱟᱵᱚᱱᱟ᱾ ᱥᱚᱢᱟᱡᱽ ᱨᱮ ᱡᱩᱫᱤ ᱫᱟᱭᱟ ᱫᱩᱞᱟᱹᱲ ᱛᱟᱦᱮᱱᱟ, ᱛᱟᱭᱚᱢ ᱫᱟᱨᱟᱢ ᱜᱤᱫᱽᱨᱟᱹ ᱞᱟᱹᱜᱤᱫ ᱡᱩᱫᱤ ᱪᱮᱫ ᱠᱚ ᱢᱮᱛᱟᱜᱼᱟ, ᱠᱩᱰᱟᱹᱢ ᱨᱟᱪᱟ ᱥᱟᱛᱮ ᱵᱮᱥ ᱵᱚᱱ ᱫᱚᱦᱚᱭᱟ, ᱛᱟᱦᱞᱮ ᱚᱞᱚᱜ ᱯᱟᱲᱦᱟᱣ ᱥᱤᱠᱷᱱᱟᱹᱛ ᱫᱚ ᱱᱤᱦᱟᱹᱛᱤ ᱟᱵᱚᱣᱟᱜ ᱞᱟᱹᱠᱛᱤ ᱢᱮᱱᱟᱜᱼᱟ᱾ ᱦᱳᱭ, ᱚᱱᱠᱟᱜᱮ ᱟᱫᱚ ᱛᱮᱦᱮᱧᱟᱜ ᱡᱟᱦᱟᱸ ᱜᱟᱞᱚᱪ ᱠᱟᱱᱟ, ᱠᱷᱩᱵ ᱡᱟᱹᱥᱛᱤ ᱫᱚ ᱦᱟᱸᱜ ᱵᱟᱹᱧ ᱜᱟᱞᱚᱪᱟ, ᱜᱟᱞᱚᱪ ᱫᱚ ᱟᱹᱰᱤ ᱜᱟᱱ ᱯᱟᱦᱴᱟ ᱟᱹᱰᱤ ᱜᱟᱱ ᱛᱟᱦᱮᱱ ᱠᱟᱱᱟ᱾ ᱟᱫᱚ ᱟᱨᱦᱚᱸ ᱜᱟᱞᱚᱪᱤᱭᱟᱹ ᱠᱚᱦᱚᱸ ᱢᱮᱱᱟᱜ ᱠᱚᱜᱮ ᱛᱟᱵᱚᱱᱟ, ᱟᱨᱦᱚᱸ ᱫᱟᱢᱟᱱ ᱠᱟᱛᱷᱟ ᱚᱠᱟ ᱠᱚ ᱞᱟᱹᱭ ᱛᱤᱭᱳᱜ ᱵᱟᱝ ᱛᱤᱭᱳᱜ ᱚᱱᱟ ᱵᱚᱱ ᱟᱸᱡᱚᱢᱟ᱾ ᱟᱨ ᱚᱱᱠᱟᱜᱮ ᱡᱩᱫᱤ ᱱᱚᱜᱼᱚ ᱱᱚᱝᱠᱟᱱᱟᱜ ᱜᱟᱞᱚᱪ ᱠᱚᱨᱮ ᱛᱟᱭᱚᱢ ᱫᱟᱨᱟᱢ ᱟᱨᱦᱚᱸ ᱵᱚᱱ ᱫᱩᱲᱩᱵ ᱧᱟᱯᱟᱢᱟ, ᱥᱮ ᱱᱚᱣᱟ ᱠᱚᱨᱮ ᱟᱨᱦᱚᱸ ᱦᱚᱲ ᱵᱚᱱ ᱥᱟᱶ ᱫᱟᱲᱮᱭᱟᱠᱚᱣᱟ, ᱟᱨᱦᱚᱸ ᱜᱟᱹᱦᱤᱨ ᱥᱟᱺᱦᱤᱡ ᱡᱷᱚᱛᱚᱣᱟᱜ ᱜᱟᱞᱚᱪ ᱞᱮᱠᱷᱟᱱ ᱯᱟᱞᱮᱱ ᱱᱟᱯᱟᱭᱚᱜᱼᱟ᱾ ᱛᱚ ᱡᱟᱠ ᱜᱮ, ᱢᱩᱪᱟᱹᱫ ᱨᱮ ᱵᱤᱫᱩ ᱪᱟᱸᱫᱟᱱ ᱵᱚᱸᱜᱟ ᱵᱩᱨᱩᱣᱟᱜ ᱧᱩᱛᱩᱢ ᱛᱮ ᱱᱚᱜᱼᱚᱭ ᱡᱮ ᱱᱚᱣᱟ ᱛᱮᱦᱮᱧᱟᱜ ᱥᱟᱨᱦᱟᱣ ᱪᱟᱞ ᱟᱠᱷᱲᱟ, ᱚᱱᱟᱨᱮ ᱡᱟᱦᱟᱸᱭ ᱠᱚᱵᱚᱱ ᱥᱮᱴᱮᱨ ᱟᱠᱟᱱᱟ, ᱫᱚᱥᱟᱨ ᱠᱟᱨᱛᱮ ᱥᱟᱢᱮᱞᱟᱭ ᱛᱮ ᱦᱩᱰᱤᱧ ᱢᱟᱨᱟᱝ ᱞᱮᱠᱟᱛᱮ ᱜᱚᱰ ᱡᱚᱦᱟᱨ ᱪᱟᱞ ᱠᱟᱛᱮ ᱤᱧᱟᱹᱜ ᱜᱟᱞᱚᱪ ᱫᱚ ᱱᱚᱰᱮ ᱜᱮ ᱱᱟᱦᱟᱜ ᱤᱧ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ᱾ ᱡᱤᱣᱤ ᱠᱷᱚᱱᱟᱜ ᱠᱚ ᱠᱟᱹᱢᱤᱭᱮᱫᱼᱟ, ᱛᱮᱦᱮᱧ ᱱᱚᱰᱮ ᱠᱚ ᱥᱚᱦᱚᱨ ᱥᱮᱴᱮᱨ ᱟᱠᱟᱱᱟ᱾ ᱥᱟᱶᱛᱟ ᱥᱚᱢᱟᱡᱽ ᱪᱤᱠᱟᱹᱛᱮ ᱵᱟᱧᱪᱟᱜᱼᱟ, ᱦᱟᱯᱮᱱ ᱫᱤᱱ ᱨᱮᱱ ᱟᱵᱚᱨᱮᱱ ᱦᱚᱱ ᱦᱚᱯᱚᱱ ᱯᱚᱝ ᱯᱚᱝᱲᱟ ᱠᱚ ᱱᱟᱯᱟᱭ ᱛᱮᱠᱚ ᱛᱟᱦᱮᱱ ᱢᱟ, ᱵᱟᱨ ᱠᱟᱛᱷᱟ ᱩᱱᱠᱩ ᱟᱵᱚ ᱥᱚᱢᱚᱭ ᱠᱚ ᱮᱢ ᱠᱟᱜ ᱵᱚᱱᱟ, ᱟᱠᱚ ᱦᱚᱸ ᱥᱚᱢᱚᱭ ᱵᱚᱱ ᱮᱢᱟ ᱠᱚᱢᱟ᱾ ᱡᱟᱦᱟᱸ ᱵᱟᱦᱨᱮ ᱵᱚᱱ ᱪᱟᱞᱟᱜ ᱠᱟᱱᱟ, ᱨᱩᱣᱟᱹᱲ ᱦᱤᱡᱩᱜ ᱢᱟᱵᱚᱱ, ᱫᱩᱲᱩᱵ ᱢᱟᱵᱚᱱ, ᱫᱩᱲᱩᱵ ᱠᱟᱛᱮ ᱩᱱᱠᱩ ᱠᱚᱣᱟᱜ ᱡᱟᱦᱟᱸ ᱫᱟᱢᱟᱱ ᱠᱟᱛᱷᱟ, ᱠᱟᱛᱷᱟ ᱫᱚ ᱵᱟᱝ ᱠᱟᱱᱟ, ᱵᱚᱸᱜᱟ ᱫᱟᱲᱮ ᱦᱚᱸ ᱢᱮᱱᱟᱜᱼᱟ ᱱᱚᱣᱟ ᱠᱟᱛᱷᱟ ᱠᱚᱨᱮ᱾ ᱡᱟᱦᱟᱸ ᱥᱟᱶᱛᱟ ᱵᱟᱧᱪᱟᱜ ᱞᱮᱠᱟᱱᱟᱜ, ᱥᱟᱶᱛᱟ ᱥᱩᱥᱟᱹᱨ ᱞᱮᱠᱟᱱᱟᱜ, ᱚᱱᱟ ᱠᱷᱟᱹᱛᱤᱨ ᱡᱟᱦᱟᱸᱭ ᱠᱚᱵᱚᱱ ᱪᱟᱞᱟᱣ ᱟᱠᱟᱱᱟ, ᱨᱩᱣᱟᱹᱲ ᱦᱤᱡᱩᱜ ᱢᱟᱵᱚᱱ, ᱟᱞᱚᱵᱚᱱ ᱵᱤᱨᱚᱠᱛᱚᱜ ᱢᱟ, ᱠᱟᱨᱚᱱ ᱫᱤᱱᱟᱹᱢ ᱫᱚ ᱱᱩᱠᱩ ᱵᱟᱵᱚᱱ ᱧᱟᱢ ᱠᱚᱣᱟ᱾ ᱛᱮᱦᱮᱧ ᱥᱟᱶᱛᱟ ᱥᱚᱢᱟᱡᱽ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱜᱮ ᱱᱩᱠᱩ ᱦᱚᱸ ᱱᱚᱰᱮ ᱠᱚ ᱥᱚᱦᱚᱨ ᱥᱮᱴᱮᱨ ᱟᱠᱟᱱᱟ᱾ ᱱᱩᱠᱩᱣᱟᱜ ᱠᱟᱛᱷᱟ ᱵᱚᱱ ᱟᱸᱡᱚᱢᱟ᱾ ᱟᱹᱞᱤᱧ ᱱᱟᱭᱠᱮ ᱵᱟᱵᱟ ᱞᱤᱧ ᱢᱮᱛᱟ ᱯᱮ ᱠᱟᱱᱟ, ᱟᱯᱮᱭᱟᱜ ᱛᱤᱥ ᱦᱚᱸ ᱵᱟᱹᱲᱤᱡ ᱟᱞᱚ ᱦᱩᱭᱩᱜ ᱢᱟ, ᱚᱱᱠᱟᱱᱟᱜ ᱵᱟᱹᱞᱤᱧ ᱞᱟᱹᱭ ᱠᱟᱫ ᱯᱮ ᱜᱮᱭᱟ᱾ ᱟᱯᱮᱭᱟᱜ ᱱᱟᱯᱟᱭ ᱦᱩᱭᱩᱜ ᱢᱟ, ᱱᱟᱭᱜᱮ ᱱᱟᱯᱟᱭ ᱜᱮ, ᱱᱟᱯᱟᱭ ᱫᱤᱥ ᱦᱩᱫᱤᱥ ᱞᱤᱧ ᱮᱢᱟ ᱯᱮ ᱠᱟᱱ ᱜᱮᱭᱟ᱾ ᱛᱚ ᱟᱹᱞᱤᱧᱟᱜ ᱠᱟᱛᱷᱟ ᱫᱚᱦᱚᱭ ᱯᱮ, ᱡᱚᱛᱚ ᱜᱮ ᱫᱩᱲᱩᱵ ᱛᱟᱦᱮᱱ ᱛᱟᱵᱚᱱ ᱯᱮ᱾ ᱟᱨᱮ ᱵᱟᱨᱮ ᱵᱚᱱ ᱪᱟᱞᱟᱜ ᱠᱟᱱ ᱨᱮᱦᱚᱸ ᱞᱚᱜᱚᱱ ᱵᱚᱱ ᱨᱩᱣᱟᱹᱲ ᱦᱤᱡᱩᱜ ᱢᱟ᱾ ᱟᱨ ᱢᱤᱫᱴᱟᱝ ᱚᱱᱚᱬᱦᱮ, ᱚᱱᱚᱬᱦᱮ ᱧᱩᱛᱩᱢ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱚᱱᱚᱬᱦᱮ ᱧᱩᱛᱩᱢ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱢᱟᱨᱟᱝ ᱦᱩᱰᱤᱧ ᱪᱤᱱᱦᱟᱹᱯ ᱵᱟᱹᱱᱩᱜ, ᱵᱟᱹᱱᱩᱜ ᱮ ᱥᱟᱶᱛᱟ ᱜᱟᱹᱞᱤᱢ᱾ ᱦᱩᱰᱤᱧ ᱢᱟᱨᱟᱝ ᱮ ᱵᱟᱪᱚᱠ ᱜᱮᱠᱚ, ᱵᱟᱪᱚᱠ ᱜᱮᱠᱚᱭ ᱱᱮᱣᱟ ᱛᱟᱯᱟᱢ᱾ ᱵᱚᱭᱦᱟ ᱵᱚᱭᱦᱟ ᱠᱚ ᱛᱟᱯᱟᱢ ᱱᱤᱛ, ᱡᱚᱢ ᱟᱠᱟᱫ ᱠᱚᱭ ᱨᱟᱡᱽ ᱟᱹᱨᱤ᱾ ᱟᱭᱳ ᱵᱟᱵᱟ ᱠᱤᱱ ᱠᱚ ᱰᱷᱟᱠᱟ ᱩᱰᱩᱠ ᱠᱤᱱ ᱚᱲᱟᱜ ᱠᱷᱚᱱ, ᱛᱚᱦᱮᱞ ᱟᱠᱟᱫ ᱠᱚᱭ ᱯᱟᱹᱣᱨᱟᱹ ᱦᱟᱺᱰᱤ᱾ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱡᱩᱜᱽ ᱥᱟᱶᱛᱮ ᱛᱟᱞ ᱢᱤᱞᱟᱹᱣ ᱠᱷᱟᱹᱛᱤᱨ ᱥᱟᱶᱛᱟ ᱵᱚ ᱵᱚᱫᱚᱞᱮ ᱠᱟᱱ᱾ ᱥᱟᱶᱛᱟ ᱫᱚᱭ ᱰᱷᱩᱸᱵᱟᱹᱜᱼᱟ ᱥᱮ ᱰᱷᱮᱞᱟᱠᱟᱭ, ᱚᱠᱚᱭ ᱫᱚᱵᱚᱱ ᱵᱟᱲᱟᱭ᱾ ᱦᱚᱲ ᱧᱮᱞᱛᱮ ᱵᱟᱹᱵᱩ ᱟᱥᱛᱮ ᱴᱷᱚᱸᱜᱟ ᱞᱮᱠᱟ ᱪᱚᱸᱜᱟᱢ ᱦᱚᱨᱚᱜ ᱠᱮᱫᱟ᱾ ᱞᱟᱹᱴᱤᱡ ᱟᱛᱮ ᱴᱮᱸᱰᱟᱨ ᱠᱟᱛᱮ ᱪᱷᱟᱹᱛᱤᱠ ᱠᱚ ᱥᱟᱶᱛᱮᱢ ᱯᱟᱱᱛᱮ, ᱥᱤᱸᱜᱟᱹᱲ ᱵᱮᱲᱟ ᱵᱷᱟᱠᱩᱡ ᱠᱟᱛᱮ ᱜᱚᱴᱟ ᱦᱚᱨᱮᱢ ᱜᱟᱸᱰᱮ᱾ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱪᱮᱫ ᱨᱮᱢᱟ ᱡᱟᱦᱟᱸᱢ ᱠᱟᱹᱢᱤ, ᱫᱤᱥᱟᱹ ᱦᱩᱫᱤᱥ ᱵᱟᱝ ᱛᱟᱦᱮᱱ, ᱜᱚᱡ ᱠᱟᱛᱮ ᱦᱚᱸ ᱪᱤᱱᱦᱟᱹᱯ ᱞᱮᱠᱟ ᱛᱤᱨᱥᱩᱞ ᱟᱨ ᱥᱚᱢᱟᱫᱷᱤᱢ ᱵᱮᱱᱟᱣᱟ ᱠᱚ᱾ ᱥᱚᱢᱟᱫᱷᱤ ᱟᱨ ᱛᱤᱨᱥᱩᱞ ᱨᱮᱫᱚ ᱪᱤᱞᱤ ᱢᱮᱱᱟᱭ ᱫᱚ ᱛᱟᱢ? ᱚᱱᱟ ᱠᱷᱚᱱ ᱫᱚ ᱱᱟᱯᱟᱭ ᱦᱩᱱᱟᱹᱝ ᱱᱚᱣᱟ ᱥᱤᱧ ᱚᱛ ᱫᱤᱥᱚᱢ ᱦᱤᱱᱫᱩ ᱨᱟᱥᱴᱨᱚ ᱠᱚ ᱟᱱ᱾ ᱠᱷᱮᱨᱣᱟᱞ ᱠᱚᱣᱟᱜ ᱫᱷᱚᱨᱚᱢ ᱡᱟᱦᱮᱨ ᱜᱟᱲ ᱢᱩᱪᱷᱟᱹᱣ ᱪᱟᱵᱟ ᱠᱚᱜᱼᱟ, ᱚᱢᱵᱟᱜ ᱛᱟᱵᱮᱨ ᱞᱟᱴᱟ ᱜᱟᱡᱟᱲ ᱵᱟᱵᱚᱱ ᱪᱟᱞᱟᱣ ᱠᱚᱜᱼᱟ᱾ ᱱᱟᱯᱟᱭ ᱦᱩᱱᱟᱹᱝ ᱠᱷᱮᱞᱮ ᱠᱷᱮᱡ ᱵᱚ ᱞᱟᱸᱫᱟ ᱵᱟᱲᱟ ᱠᱚᱜᱼᱟ᱾ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱫᱟᱞ ᱢᱟ ᱫᱟᱞᱟᱱ ᱢᱟᱹᱪᱤ ᱟᱥᱛᱮ, ᱟᱵᱚᱨᱮᱱ ᱜᱮ ᱢᱟᱹᱡᱷᱤ ᱦᱚᱯᱚᱱ ᱱᱟᱱᱟ ᱦᱩᱱᱟᱹᱨ ᱠᱷᱮᱞᱚᱸᱰ ᱨᱮᱠᱚ ᱵᱟᱹᱭ ᱜᱚᱫ ᱟᱠᱟᱱ᱾ ᱟᱢᱟᱜ ᱦᱚᱸᱛᱚ ᱠᱟᱹᱨᱤ ᱠᱟᱹᱨᱫᱷᱟᱹᱱᱤ ᱢᱟ ᱱᱟᱥᱮ ᱦᱚᱸ ᱵᱟᱝ ᱠᱚᱢ᱾ ᱟᱭᱢᱟ ᱩᱛᱟᱹᱨ ᱥᱚᱝᱜᱚᱴᱷᱚᱱ ᱧᱩᱛᱩᱢ ᱛᱮ ᱡᱷᱚᱛᱚᱢ ᱦᱟᱹᱴᱤᱧ ᱪᱟᱵᱟ ᱠᱟᱠᱚ᱾ ᱚᱠᱚᱭ ᱦᱚᱸᱛᱚ ᱚᱠᱚᱭ ᱥᱟᱶᱛᱮ ᱱᱟᱥᱮ ᱦᱚᱸ ᱵᱟᱝ ᱠᱚ ᱯᱚᱴᱟᱜ ᱟᱠᱚ᱾ ᱨᱚᱨᱚᱜ ᱟᱹᱰᱤᱭᱟᱹ ᱰᱟᱝᱨᱟ ᱞᱮᱠᱟ ᱜᱚᱴᱟ ᱠᱚ ᱵᱮᱜ ᱵᱟᱲᱟᱭᱟᱠᱚ᱾ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱥᱟᱶᱛᱟ ᱥᱩᱥᱟᱹᱨ ᱧᱩᱛᱩᱢ ᱛᱮ ᱥᱚᱝᱜᱚᱴᱷᱚᱱ ᱨᱤᱱ ᱡᱟᱹᱛ ᱥᱟᱬ ᱵᱚᱱ ᱵᱮᱱᱟᱣᱟᱭᱱᱟ ᱡᱷᱚᱛᱚ ᱜᱮ᱾ ᱦᱚᱠᱟ ᱯᱟᱥᱠᱟ ᱦᱤᱥᱠᱤ ᱰᱤᱠᱤᱨ ᱟᱹᱛᱩ ᱫᱤᱥᱚᱢ ᱜᱚᱴᱟ ᱥᱚᱦᱚᱨ ᱵᱟᱡᱟᱨ᱾ ᱫᱟᱣᱮᱢ ᱧᱟᱢᱮᱫ ᱜᱷᱟᱣ ᱨᱮᱢ ᱟᱵᱚ ᱥᱟᱶᱛᱟ ᱨᱤᱱ ᱦᱚᱯᱚᱱ ᱠᱚᱜᱮᱢ ᱰᱟᱸᱰᱚᱢ ᱠᱩᱠᱩᱡ ᱠᱟᱠᱚ᱾ ᱥᱟᱶᱛᱟᱢ ᱥᱩᱥᱟᱹᱨᱮᱫ ᱠᱷᱟᱱ ᱫᱚ ᱩᱠᱩᱨᱮᱢ ᱩᱫᱩᱜᱟᱫ ᱠᱚ? ᱞᱚ ᱵᱤᱨ ᱥᱩᱛᱟᱹᱱ ᱴᱟᱺᱰᱤ ᱫᱚᱨᱵᱟᱨ ᱪᱟᱴᱟᱱᱤ᱾ ᱱᱟᱥᱮ ᱦᱟᱞᱚ ᱠᱚ ᱵᱟᱹᱲᱤᱡ ᱨᱮᱜᱮᱢ ᱠᱷᱟᱹᱲ ᱠᱟᱫ ᱠᱚ ᱪᱷᱟᱹᱛᱤᱠ ᱟᱹᱨᱤ ᱡᱮᱦᱳᱞ ᱠᱷᱟᱱᱟ ᱨᱮᱜᱮ᱾ ᱱᱚᱜᱼᱚᱭ ᱱᱚᱣᱟ ᱠᱟᱱ ᱜᱮᱭᱟ ᱯᱟᱞᱮᱱ ᱟᱵᱚ ᱥᱟᱶᱛᱟ ᱟᱹᱨᱤ᱾ ᱡᱚᱦᱟᱨ ᱜᱮ᱾